ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱡᱟᱜᱚᱨᱚᱱ ᱥᱚᱨᱮᱱ ᱵᱟᱵᱚᱫ ᱛᱮ ᱛᱷᱩᱛᱤ᱾ ᱚᱱᱚᱬᱦᱤᱭᱟᱹ ᱟᱨ ᱥᱟᱶᱛᱟ ᱥᱩᱥᱟᱹᱨᱤᱭᱟᱹ ᱡᱟᱜᱚᱨᱚᱱ ᱥᱚᱨᱮᱱᱟᱜ ᱡᱟᱱᱟᱢ ᱫᱚ 1942 ᱥᱮ 1942 ᱥᱟᱞ ᱨᱮᱱᱟᱜ ᱛᱮᱦᱮᱧᱟᱜ ᱢᱟᱹᱦᱤᱛ, ᱢᱮᱱᱮᱠ ᱡᱟᱱᱩᱣᱟᱨᱤ ᱪᱟᱸᱫᱳ ᱨᱮᱱᱟᱜ 9 ᱢᱟᱹᱦᱤᱛ ᱦᱤᱞᱚᱜ᱾ ᱡᱟᱱᱟᱢ ᱞᱮᱱᱟᱭ ᱯᱩᱨᱩᱞᱤᱭᱟᱹ ᱡᱮᱞᱟ ᱨᱮ ᱢᱮᱱᱟᱜ ᱢᱟᱱᱵᱟᱡᱟᱨ ᱥᱩᱨ ᱠᱩᱢᱟᱨᱤ ᱰᱟᱠ ᱚᱲᱟᱜ ᱮᱞᱟᱠᱟ ᱨᱮ ᱢᱮᱱᱟᱜ ᱵᱚᱥᱚᱱᱛᱚᱯᱩᱨ ᱟᱛᱳ ᱨᱮ᱾ ᱟᱯᱟᱛ ᱧᱩᱛᱩᱢ ᱫᱚ ᱵᱳᱫᱽᱫᱚᱱᱟᱛᱷ ᱥᱚᱨᱮᱱ᱾ ᱨᱮᱸᱜᱮᱡ ᱡᱟᱞᱟ ᱠᱷᱟᱹᱛᱤᱨ ᱟᱭᱢᱟ ᱞᱮᱠᱟᱱ ᱟᱱᱟᱴ ᱛᱟᱞᱟᱛᱮ ᱡᱟᱜᱚᱨᱚᱱ ᱥᱚᱨᱮᱱ ᱫᱚ ᱚᱞᱚᱜ ᱮ ᱥᱮᱬᱟ ᱞᱮᱫᱟ᱾ ᱟᱛᱳ ᱥᱠᱩᱞ ᱠᱷᱚᱱ ᱮᱛᱚᱦᱚᱵ ᱥᱮᱪᱮᱫ ᱯᱩᱨᱟᱹᱣ ᱠᱟᱛᱮ ᱢᱟᱱᱵᱟᱡᱟᱨ ᱨᱟᱫᱷᱟ ᱢᱟᱫᱷᱚᱵ ᱦᱟᱭ ᱥᱠᱩᱞ ᱠᱷᱚᱱ 1957 ᱥᱮ 1957 ᱥᱟᱞ ᱨᱮ ᱢᱮᱴᱨᱤᱠ ᱮ ᱯᱟᱥ ᱞᱮᱫᱟ᱾ 1958 ᱥᱟᱞ ᱨᱮ ᱤᱭᱩ.ᱤ. ᱟᱨᱴᱥ ᱯᱟᱥ ᱠᱟᱛᱮ ᱵᱚᱥᱚᱱᱛᱚᱯᱩᱨ ᱯᱨᱟᱭᱢᱟᱨᱤ ᱥᱠᱩᱞ ᱨᱮ ᱢᱟᱦᱟᱥᱚᱭ ᱞᱮᱠᱟᱛᱮ ᱠᱟᱹᱢᱤ ᱡᱤᱭᱚᱱ ᱮ ᱮᱛᱚᱦᱚᱵ ᱞᱮᱫᱟ᱾ 1962 ᱥᱟᱞ ᱨᱮ ᱡᱩᱱᱤᱭᱟᱨ ᱵᱮᱥᱤᱠ ᱴᱨᱮᱱᱤᱝ ᱦᱟᱛᱟᱣ ᱠᱟᱛᱮ ᱚᱱᱟ ᱥᱠᱩᱞ ᱨᱮᱜᱮ ᱢᱟᱨᱟᱝ ᱢᱟᱦᱟᱥᱚᱭ ᱞᱮᱠᱟᱛᱮ ᱵᱟᱦᱟᱞ ᱞᱮᱱᱟ᱾ ᱡᱟᱜᱚᱨᱚᱱ ᱥᱚᱨᱮᱱ ᱫᱚ ᱧᱩᱢ ᱩᱨᱩᱢ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩᱣᱟᱜ ᱰᱟᱹᱱ ᱵᱤᱨᱩᱫᱽ ᱞᱟᱲᱟᱣᱱᱟ ᱨᱮ ᱥᱮᱞᱮᱫ ᱮ ᱛᱟᱦᱮᱸ ᱠᱟᱱᱟ᱾ ᱛᱟᱭᱚᱢ ᱫᱟᱨᱟᱢ ᱨᱮ ᱨᱟᱡᱽᱟᱹᱨᱤ ᱥᱟᱶ ᱦᱚᱸᱭ ᱡᱚᱯᱲᱟᱣ ᱞᱮᱱᱟ᱾ ᱡᱟᱜᱚᱨᱚᱱ ᱥᱚᱨᱮᱱ ᱦᱚᱸᱭ ᱵᱩᱡᱽ ᱞᱮᱫ ᱛᱟᱦᱮᱸᱫ, ᱥᱟᱶᱛᱟ ᱦᱟᱨᱟᱵᱩᱨᱩ ᱞᱟᱹᱜᱤᱫ ᱛᱮᱫᱚ ᱥᱚᱢᱟᱡᱽ ᱨᱮ ᱢᱮᱱᱟᱜ ᱟᱸᱫᱷᱟ ᱯᱟᱹᱛᱭᱟᱹᱣ ᱥᱟᱦᱟ ᱨᱮᱱᱟᱜ ᱞᱟᱹᱠᱛᱤ ᱢᱮᱱᱟᱜᱼᱟ ᱟᱨ ᱞᱟᱲᱟᱣᱱᱟ ᱨᱮ ᱡᱚᱦᱚᱲ ᱛᱟᱦᱮᱸ ᱨᱮᱜᱮ ᱥᱟᱶᱛᱟ ᱵᱟᱹᱭᱨᱤ ᱠᱚ ᱦᱮᱞᱮᱡ ᱠᱮᱫᱮᱭᱟ᱾ ᱮᱱᱛᱮ ᱨᱮᱦᱚᱸ ᱥᱟᱶᱛᱟ ᱥᱩᱥᱟᱹᱨ ᱠᱟᱹᱢᱤ ᱨᱮᱱᱟᱜ ᱱᱟᱜᱟᱢ ᱨᱮ ᱡᱟᱜᱚᱨᱚᱱ ᱥᱚᱨᱮᱱ ᱫᱚ ᱡᱤᱭᱟᱹᱲ ᱜᱮᱭ ᱛᱟᱦᱮᱱᱟ᱾ ᱥᱟᱶᱛᱟ ᱥᱩᱢᱩᱝ ᱫᱚ ᱵᱟᱝ, ᱥᱟᱶᱦᱮᱫ ᱯᱟᱦᱴᱟ ᱨᱮᱦᱚᱸ ᱡᱟᱜᱚᱨᱚᱱ ᱥᱚᱨᱮᱱ ᱫᱚ ᱯᱟᱹᱴᱷᱩᱣᱟᱹ ᱡᱤᱭᱚᱱ ᱠᱷᱚᱱ ᱜᱮ ᱡᱚᱯᱲᱟᱣ ᱮ ᱛᱟᱦᱮᱸ ᱠᱟᱱᱟ᱾ ᱥᱮᱨᱮᱧ, ᱚᱱᱚᱬᱦᱮ ᱛᱟᱞᱟᱛᱮ ᱥᱟᱶᱛᱟ ᱞᱟᱦᱟᱱᱛᱤ ᱨᱮᱱᱟᱜ ᱠᱟᱛᱷᱟ ᱠᱚᱭ ᱥᱚᱫᱚᱨ ᱟᱠᱟᱫᱟ᱾ 1965 ᱥᱟᱞ ᱨᱮ ᱡᱟᱜᱚᱨᱚᱱ ᱥᱚᱨᱮᱱᱟᱜ ᱯᱳᱭᱞᱳ ᱚᱱᱚᱬᱦᱮ ᱮᱵᱷᱮᱱ᱾ ᱱᱚᱣᱟ ᱚᱱᱚᱬᱦᱮ ᱫᱚ ᱦᱚᱲ ᱥᱚᱝᱵᱟᱫ ᱯᱟᱛᱷᱟᱢ ᱨᱮ ᱪᱷᱟᱯᱟ ᱥᱚᱫᱚᱨ ᱞᱮᱱᱟ᱾ ᱜᱷᱟᱱᱮ ᱟᱯᱲᱮᱭᱟᱜ ᱧᱩᱛᱩᱢ ᱛᱮ, ᱜᱷᱟᱱᱮ ᱫᱟᱱᱟᱝ ᱧᱩᱛᱩᱢ ᱛᱮ ᱟᱹᱛᱷᱟᱹᱢ ᱥᱮᱨᱮᱧ, ᱚᱱᱚᱬᱦᱮ, ᱚᱱᱚᱞ, ᱜᱟᱭᱟᱱ ᱠᱚᱭ ᱚᱞ ᱟᱠᱟᱫᱟ ᱟᱨ ᱦᱚᱲ ᱥᱚᱝᱵᱟᱫ, ᱥᱩᱥᱟᱹᱨ ᱰᱟᱦᱟᱨ, ᱯᱚᱪᱷᱤᱢ ᱵᱟᱝᱞᱟ ᱯᱟᱛᱷᱟᱢ ᱠᱚᱨᱮ ᱪᱷᱟᱯᱟ ᱥᱚᱫᱚᱨ ᱟᱠᱟᱱ ᱛᱟᱭᱟ᱾ ᱵᱟᱰᱟᱭᱚᱜ ᱠᱟᱱᱟ, ᱡᱟᱜᱚᱨᱚᱱ ᱥᱚᱨᱮᱱ ᱫᱚ ᱥᱟᱶᱦᱮᱫ ᱪᱟᱨᱪᱟ ᱥᱩᱢᱩᱝ ᱦᱚᱸ ᱵᱟᱝ, ᱜᱟᱭᱟᱱ ᱚᱵᱷᱤᱱᱚᱭ ᱠᱚᱨᱮ ᱦᱚᱸᱭ ᱥᱮᱞᱮᱫ ᱵᱟᱲᱟ ᱟᱠᱟᱱᱟ᱾ ᱛᱚᱵᱮ ᱚᱱᱚᱬᱦᱤᱭᱟᱹ ᱞᱮᱠᱟᱛᱮᱜᱮ ᱡᱟᱹᱥᱛᱤ ᱩᱯᱨᱩᱢ ᱫᱚᱭ ᱫᱚᱦᱚ ᱞᱮᱫᱟ᱾ ᱵᱟᱧᱪᱟᱣ ᱛᱟᱦᱮᱱ ᱵᱷᱳᱨ ᱨᱮᱫᱚ ᱯᱚᱛᱚᱵ ᱫᱚ ᱵᱟᱭ ᱪᱷᱟᱯᱟ ᱥᱚᱫᱚᱨ ᱫᱟᱲᱮ ᱠᱟᱣᱫᱟ᱾ ᱜᱩᱨᱚᱜ ᱛᱟᱭᱚᱢ ᱟᱡᱟᱜ ᱥᱮᱨᱮᱧ ᱟᱨ ᱚᱱᱚᱬᱦᱮ ᱠᱚ ᱟᱛᱮ ᱜᱟᱵᱟᱱ ᱢᱤᱫᱴᱟᱝ ᱯᱩᱛᱷᱤ ᱢᱟᱨᱟᱝ ᱵᱩᱨᱩ ᱯᱨᱮᱥ ᱠᱷᱚᱱ ᱪᱷᱟᱯᱟ ᱥᱚᱫᱚᱨ ᱞᱮᱱ ᱛᱟᱭᱟ᱾ 1900 ᱥᱟᱞ ᱨᱮ ᱪᱷᱟᱯᱟ ᱥᱚᱫᱚᱨ ᱱᱚᱣᱟ ᱯᱩᱛᱷᱤ ᱨᱮᱱᱟᱜ ᱧᱩᱛᱩᱢ ᱫᱚ ᱮᱵᱷᱮᱱ᱾ ᱡᱟᱜᱚᱨᱚᱱ ᱥᱚᱨᱮᱱᱟᱜ ᱚᱱᱚᱬᱦᱮ ᱨᱮ ᱢᱟᱱᱣᱟ ᱡᱤᱭᱚᱱ ᱨᱮᱱᱟᱜ ᱪᱤᱛᱟᱹᱨ ᱠᱚ ᱱᱤᱯᱷᱩᱴ ᱥᱟᱺᱦᱤᱡ ᱯᱷᱩᱴᱟᱹ ᱨᱟᱠᱟᱵ ᱟᱠᱟᱱᱟ᱾ ᱛᱚᱵᱮ ᱥᱟᱶᱛᱟ ᱞᱟᱦᱟᱱᱛᱤ ᱨᱮᱱᱟᱜ ᱠᱟᱛᱷᱟ ᱜᱮ ᱡᱟᱹᱥᱛᱤ ᱠᱟᱨᱛᱮ ᱟᱡᱟᱜ ᱚᱞ ᱨᱮᱱᱟᱜ ᱨᱮᱦᱮᱫ ᱫᱚ᱾ ᱰᱩᱞᱩ ᱪᱮᱛᱟᱱ ᱨᱮ ᱧᱩᱛᱩᱢᱟᱱ ᱢᱤᱫ ᱯᱚᱛᱚᱵ ᱨᱮᱱᱟᱜ ᱠᱟᱛᱷᱟ ᱵᱟᱰᱟᱭᱚᱜ ᱠᱟᱱ ᱨᱮᱦᱚᱸ, ᱪᱮᱫ ᱯᱚᱛᱚᱵ ᱠᱟᱱᱟ ᱥᱮ ᱪᱷᱟᱯᱟ ᱥᱚᱫᱚᱨ ᱟᱠᱟᱱ ᱛᱟᱭᱟ ᱥᱮ ᱵᱟᱝ, ᱚᱱᱟ ᱫᱚ ᱵᱟᱝ ᱵᱟᱰᱟᱭᱚᱜ ᱠᱟᱱᱟ᱾ ᱡᱟᱜᱚᱨᱚᱱ ᱥᱚᱨᱮᱱ ᱥᱟᱶᱛᱟ ᱥᱩᱥᱟᱹᱨᱤᱭᱟᱹ ᱞᱮᱠᱟᱛᱮ, ᱚᱱᱚᱬᱦᱤᱭᱟᱹ ᱞᱮᱠᱟᱛᱮ ᱡᱟᱭᱡᱩᱜᱽ ᱟᱵᱚ ᱴᱷᱮᱱ ᱡᱤᱭᱟᱹᱲ ᱜᱮᱭ ᱛᱟᱦᱮᱱᱟ᱾ ᱟᱸᱡᱚᱢ ᱠᱮᱫ ᱛᱟᱵᱚᱱᱟᱯᱮ ᱡᱟᱜᱚᱨᱚᱱ ᱥᱚᱨᱮᱱ ᱵᱟᱵᱚᱫ ᱛᱮ ᱛᱷᱩᱛᱤ, ᱛᱷᱩᱛᱤ ᱠᱮᱫᱟᱭ ᱯᱚᱨᱤᱢᱚᱞ ᱦᱮᱢᱵᱽᱨᱚᱢ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 2 ᱴᱟᱲᱟᱝ 30 ᱴᱤᱲᱤᱡ ᱚᱠᱛᱚ ᱨᱮ ᱞᱟᱭᱤᱵᱷ ᱯᱷᱳᱱ ᱤᱱ ᱯᱨᱳᱜᱨᱟᱢ ᱨᱮ ᱟᱸᱡᱚᱢ ᱧᱟᱢᱟᱯᱮ ᱢᱟᱫᱽᱫᱷᱚᱢᱤᱠ ᱵᱤᱱᱤᱰ 2026 ᱵᱷᱩᱜᱳᱞ ᱥᱟᱛᱟᱢ ᱨᱮᱭᱟᱜ ᱥᱟᱹᱛ ᱥᱟᱯᱲᱟᱣ᱾ ᱮᱠᱥᱯᱟᱨᱴ ᱢᱟᱪᱮᱛ ᱞᱮᱠᱟᱛᱮ ᱥᱮᱴᱮᱨᱮ ᱛᱟᱦᱮᱱᱟᱭ ᱫᱤᱱᱚᱵᱚᱱᱫᱷᱩ ᱥᱚᱨᱮᱱ᱾ ᱤᱱᱟᱹ ᱛᱟᱭᱚᱢ 5 ᱴᱟᱲᱟᱝ 30 ᱴᱤᱲᱤᱡ ᱚᱠᱛᱚ ᱨᱮ ᱟᱸᱡᱚᱢ ᱧᱟᱢᱟᱯᱮ ᱜᱟᱭᱟᱱ ᱟᱹᱠᱷᱤᱨ ᱵᱮᱲᱟ᱾ ᱚᱞ ᱟᱠᱟᱫᱟᱭ ᱦᱚᱨᱮ ᱠᱨᱤᱥᱱᱚ ᱢᱩᱨᱢᱩ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱟᱨ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱠᱟᱵᱩᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱚᱱᱚᱬᱦᱮ, ᱞᱟᱹᱭᱟᱭ ᱦᱤᱨᱮᱱᱫᱨᱚᱱᱟᱛᱷ ᱢᱟᱱᱰᱤ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱨᱚᱢ᱾ ᱛᱟᱞᱟᱱ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱫᱚ ᱛᱮᱦᱮᱧ ᱵᱷᱟᱨᱪᱩᱣᱟᱞᱤ ᱡᱟᱹᱛᱤᱭᱟᱹ IED data management system, ᱢᱮᱱᱮᱫ NIDMS ᱨᱮᱭᱟᱜ ᱮ ᱮᱛᱚᱦᱚᱵ ᱟᱠᱟᱫᱟ᱾ ᱢᱟᱱᱚᱛᱟᱱ ᱥᱟᱦ ᱮ ᱢᱮᱱ ᱟᱠᱟᱫᱟ, ᱱᱚᱣᱟ ᱵᱮᱵᱚᱥᱛᱷᱟ ᱫᱚ ᱜᱚᱴᱟ ᱫᱤᱥᱚᱢ ᱨᱮ ATS unit, police ᱟᱨ ᱠᱮᱱᱫᱨᱤᱭᱚ ᱦᱟᱹᱛᱤᱭᱟᱹᱨᱠᱤᱭᱟᱹ ᱯᱩᱞᱤᱥ ᱯᱷᱟᱹᱫ ᱚᱱᱞᱟᱭᱤᱱ ᱛᱮ ᱞᱟᱹᱠᱛᱤᱭᱟᱱᱟᱜ ᱱᱚᱛᱷᱤ ᱧᱟᱢ ᱞᱟᱹᱜᱤᱫ ᱮ ᱜᱚᱲᱚ ᱟᱠᱚᱣᱟ᱾ ᱱᱚᱣᱟ ᱫᱚ ᱵᱟᱨᱢᱩᱠᱷᱟᱱ ᱯᱞᱟᱴᱯᱷᱚᱨᱢ ᱞᱮᱠᱟᱛᱮ ᱠᱟᱹᱢᱤᱭᱟ᱾ ᱫᱟᱨᱟᱠᱟᱱ ᱫᱤᱱ ᱨᱮ NIDMS ᱫᱚ ᱜᱚᱴᱟ ᱫᱤᱥᱚᱢ ᱨᱮ IED ᱵᱮᱣᱦᱟᱨ ᱠᱟᱛᱮ ᱡᱚᱝᱜᱤ ᱦᱟᱢᱞᱟ ᱨᱮᱭᱟᱜ ᱜᱷᱚᱴᱚᱱᱟ ᱠᱚ ᱤᱱᱠᱩᱭᱟᱨᱤ ᱚᱠᱛᱮ ᱨᱮᱭᱟᱜ ᱱᱚᱛᱷᱤ ᱧᱟᱢ ᱨᱮᱭ ᱜᱚᱲᱚᱜᱼᱟ᱾ ᱪᱤᱛᱛᱚᱨᱚᱧᱡᱚᱱ ᱱᱮᱥᱱᱟᱞ ᱠᱮᱱᱥᱟᱨ ᱤᱱᱥᱴᱤᱴᱤᱭᱩᱴ ᱫᱚ ᱩᱥᱟᱹᱨᱟ ᱜᱮ ᱨᱳᱜᱽ ᱯᱟᱥᱱᱟᱣ ᱞᱟᱹᱜᱤᱫ ᱱᱟᱦᱟᱜ ᱜᱚᱲᱦᱚᱱ MRI ᱟᱨ PET CT ᱯᱚᱨᱤᱥᱮᱵᱟ ᱪᱟᱹᱞᱩᱭᱟ᱾ ᱛᱟᱞᱟᱱ ᱦᱚᱲᱢᱚ ᱥᱟᱶᱦᱟᱨ ᱢᱚᱱᱛᱨᱤ ᱢᱟᱱᱚᱛᱟᱱ ᱡᱚᱜᱚᱛ ᱯᱨᱚᱠᱟᱥ ᱱᱟᱰᱰᱟ ᱛᱮᱦᱮᱧ ᱠᱳᱞᱠᱟᱛᱟ ᱨᱮ ᱢᱮᱱᱟᱜ ᱦᱟᱥᱯᱟᱛᱟᱞ ᱨᱮᱭᱟᱜ ᱱᱤᱭᱩ ᱴᱟᱣᱩᱱ ᱠᱮᱢᱯᱟᱥ ᱧᱮᱞ ᱟᱹᱪᱩᱨ ᱛᱟᱭᱚᱢ ᱰᱟᱠᱛᱟᱨ ᱠᱚ ᱥᱟᱶᱛᱮ ᱫᱩᱯᱲᱩᱵ ᱨᱮᱭ ᱢᱮᱱ ᱠᱮᱫᱟ, ᱦᱟᱡᱽᱨᱟ ᱠᱮᱢᱯᱟᱥ ᱨᱮ ᱱᱚᱣᱟ ᱱᱟᱣᱟ ᱥᱩᱵᱤᱫᱷᱟ ᱫᱚ ᱪᱟᱹᱞᱩᱜᱼᱟ᱾ ᱫᱤᱞᱞᱤ ᱨᱮᱭᱟᱜ ᱨᱟᱩᱥ ᱮᱵᱷᱮᱱᱤᱭᱩ ᱠᱳᱨᱴ ᱫᱚ ᱨᱟᱥᱴᱨᱤᱭᱚ ᱡᱚᱱᱚᱛᱟ ᱫᱚᱞ, RJD, ᱥᱚᱵᱷᱟᱢᱩᱠᱷᱤᱭᱟᱹ ᱢᱟᱱᱚᱛᱟᱱ ᱞᱟᱞᱩ ᱯᱨᱚᱥᱟᱫᱽ ᱡᱟᱫᱚᱵ ᱟᱨ ᱟᱡ ᱨᱮᱱ ᱜᱷᱟᱨᱚᱸᱡᱽ ᱨᱮᱱ ᱥᱚᱦᱮᱫ ᱠᱚ ᱵᱤᱨᱩᱫᱽ ᱛᱮ ᱛᱮᱦᱮᱧ 1988 ᱥᱟᱞ ᱨᱮᱭᱟᱜ ᱵᱟᱹᱲᱤᱡ ᱱᱤᱛᱤ ᱴᱮᱠᱟᱣ ᱫᱟᱨᱟᱢ ᱟᱹᱱ ᱨᱮᱭᱟᱜ ᱫᱷᱟᱨᱟ ᱨᱮ ᱪᱟᱨᱡᱽ ᱮ ᱵᱮᱨᱮᱫ ᱟᱠᱟᱫᱟ᱾ ᱠᱮᱱᱫᱨᱤᱭᱚ ᱤᱱᱠᱩᱭᱟᱨᱤ ᱜᱟᱶᱛᱟ CBI ᱟᱜ ᱤᱱᱠᱩᱭᱟᱨᱤ ᱨᱮ ᱞᱟᱞᱩ ᱯᱨᱚᱥᱟᱫᱽ ᱡᱟᱫᱚᱵ ᱪᱷᱟᱰᱟ ᱦᱚᱸ ᱟᱡ ᱨᱮᱱ ᱵᱟᱹᱦᱩ ᱨᱟᱵᱲᱤ ᱫᱮᱵᱤ, ᱠᱚᱲᱟ ᱛᱮᱡᱚᱥᱣᱤ ᱡᱟᱫᱚᱵ ᱟᱨ ᱛᱮᱡᱽ ᱯᱨᱚᱛᱟᱯ ᱡᱟᱫᱚᱵ, ᱠᱩᱲᱤ ᱢᱤᱥᱟ ᱵᱷᱟᱨᱚᱛᱤ ᱟᱨ ᱦᱮᱢᱟ ᱡᱟᱫᱚᱵ ᱥᱟᱶᱛᱮ ᱟᱨᱦᱚᱸ ᱢᱤᱫ ᱵᱟᱨ ᱦᱚᱲᱟᱜ ᱧᱩᱛᱩᱢ ᱨᱟᱠᱟᱵ ᱟᱠᱟᱱᱟ᱾ CBI ᱟᱜ ᱪᱟᱨᱡᱽᱥᱤᱴ ᱨᱮ ᱧᱮᱞ ᱟᱠᱟᱱᱟ, ᱞᱟᱞᱩ ᱯᱨᱚᱥᱟᱫᱽ ᱡᱟᱫᱚᱵ ᱨᱮᱱ ᱥᱚᱛᱟᱥᱚᱝ ᱠᱚ ᱫᱤᱥᱚᱢ ᱨᱮᱭᱟᱜ ᱡᱩᱫᱟᱹ ᱡᱩᱫᱟᱹ ᱴᱷᱟᱹᱭ ᱨᱮ ᱨᱮᱞᱣᱮ ᱨᱮ ᱪᱟᱹᱠᱨᱤ ᱵᱚᱫᱚᱞ ᱛᱮ ᱡᱩᱢᱤ ᱟᱹᱢᱨᱟᱹᱣ ᱨᱮᱠᱚ ᱜᱚᱲᱚ ᱞᱮᱱ ᱛᱟᱦᱮᱸᱫᱼᱟ᱾ ᱟᱭᱯᱮᱠ ᱨᱮᱱ ᱢᱟᱹᱞᱤᱠᱟᱜ ᱚᱯᱷᱤᱥ ᱟᱨ ᱚᱲᱟᱜ ᱨᱮ ᱛᱚᱞᱟᱥᱤ ᱟᱨ ᱤᱱᱠᱩᱭᱟᱨᱤ ᱨᱮ ᱢᱩᱠᱷᱭᱚᱢᱚᱱᱛᱨᱤ ᱛᱟᱦᱟ ᱛᱨᱤᱱᱚᱢᱩᱞ ᱠᱚᱝᱜᱨᱮᱥ ᱞᱤᱰᱟᱨ ᱦᱚᱛᱮᱛᱮ ᱠᱟᱹᱢᱤ ᱨᱮ ᱟᱠᱚᱴᱟᱜ ᱥᱤᱨᱡᱚᱱ ᱞᱟᱹᱞᱤᱥ ᱨᱮ ED ᱫᱚ ᱠᱳᱞᱠᱟᱛᱟ ᱦᱟᱭᱠᱳᱨᱴ ᱨᱮᱠᱚ ᱢᱟᱢᱞᱟ ᱟᱠᱟᱫᱟ᱾ ᱱᱚᱣᱟ ᱢᱟᱢᱞᱟ ᱨᱮᱭᱟᱜ ᱥᱩᱱᱟᱹᱱᱤ ᱨᱮ ᱮᱡᱽᱞᱟᱥ ᱨᱮ ᱟᱹᱰᱤ ᱜᱮ ᱜᱩᱞᱢᱟᱞ ᱠᱷᱟᱹᱛᱤᱨ ᱵᱤᱪᱟᱹᱨᱤᱭᱟᱹ ᱥᱩᱵᱷᱨᱟ ᱜᱷᱳᱥ ᱢᱟᱢᱞᱟ ᱵᱟᱝ ᱟᱸᱡᱚᱢ ᱠᱟᱛᱮ ᱜᱮ ᱮᱡᱽᱞᱟᱥ ᱮ ᱵᱮᱨᱮᱫ ᱵᱟᱹᱜᱤᱣᱟᱫᱟ᱾ ᱢᱟᱢᱞᱟ ᱨᱮᱭᱟᱜ ᱥᱩᱱᱟᱹᱱᱤ ᱮᱛᱚᱦᱚᱵ ᱨᱮᱜᱮ ᱵᱤᱪᱟᱹᱨᱤᱭᱟᱹ ᱫᱚ ᱢᱟᱢᱞᱟ ᱥᱟᱶ ᱥᱮᱞᱮᱫ ᱵᱟᱹᱱᱩᱜ ᱠᱚ ᱚᱱᱠᱟᱱ ᱠᱚ ᱮᱡᱽᱞᱟᱥ ᱠᱷᱚᱱ ᱚᱰᱚᱝ ᱮ ᱢᱮᱛᱟᱫ ᱠᱚᱣᱟ, ᱢᱮᱱᱠᱷᱟᱱ ᱢᱟᱢᱞᱟ ᱥᱟᱶ ᱥᱮᱞᱮᱫ ᱵᱟᱹᱱᱩᱜ ᱠᱚ ᱱᱚᱝᱠᱟᱱ ᱟᱭᱢᱟ ᱵᱤᱪᱟᱹᱨᱤᱭᱟᱹ ᱠᱚᱜᱮ ᱚᱸᱰᱮ ᱵᱷᱤᱲ ᱵᱟᱲᱦᱟᱣ ᱠᱟᱛᱮ ᱜᱳᱞᱢᱟᱞ ᱪᱟᱞᱟᱣ ᱤᱫᱤ ᱠᱮᱫᱟ ᱠᱚ᱾ ᱤᱱᱟᱹ ᱛᱟᱭᱚᱢ ᱵᱤᱪᱟᱹᱨᱤᱭᱟᱹ ᱫᱚ 14 ᱡᱟᱱᱩᱣᱟᱨᱤ ᱦᱟᱹᱵᱤᱡ ᱥᱩᱱᱟᱹᱱᱤ ᱨᱮᱭᱟᱜ ᱛᱟᱭᱚᱢ ᱫᱟᱨᱟᱢ ᱫᱤᱱᱮ ᱱᱮᱰᱟ ᱠᱟᱛᱮ ᱛᱮᱦᱮᱧ ᱥᱩᱱᱟᱹᱱᱤ ᱵᱟᱝ ᱦᱩᱭᱩᱜᱼᱟ ᱢᱮᱱᱛᱮᱭ ᱞᱟᱹᱭ ᱥᱚᱫᱚᱨ ᱠᱮᱫᱟ᱾ ᱱᱚᱛᱮ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱫᱚ ᱟᱭᱯᱮᱠ ᱨᱮᱱ ᱢᱟᱹᱞᱤᱠ ᱯᱨᱚᱫᱤᱯ ᱡᱚᱭᱱ ᱟᱜ ᱚᱲᱟᱜ ᱟᱨ ᱫᱚᱯᱛᱚᱨ ᱤᱰᱤ ᱦᱚᱛᱮᱛᱮ ᱛᱚᱞᱟᱥᱤ ᱪᱟᱞᱟᱣ ᱜᱷᱚᱴᱚᱱᱟ ᱨᱮ ᱵᱤᱫᱷᱟᱱᱱᱚᱜᱚᱨ ᱤᱞᱮᱠᱴᱨᱚᱱᱤᱠᱥ ᱛᱷᱟᱱᱟ, ᱠᱳᱞᱠᱟᱛᱟ ᱨᱮᱭᱟᱜ ᱥᱮᱠᱥᱯᱤᱭᱟᱨ ᱛᱷᱟᱱᱟ ᱨᱮ ᱤᱰᱤ ᱵᱤᱨᱩᱫᱽ ᱨᱮ ᱮᱯᱷᱟᱭᱟᱨ ᱮ ᱫᱟᱹᱠᱷᱤᱞ ᱟᱠᱟᱫᱟ᱾ ᱚᱱᱛᱮ ᱵᱤᱡᱮᱯᱤ ᱫᱚ ᱢᱩᱠᱷᱭᱚ ᱢᱚᱱᱛᱨᱤ ᱦᱚᱛᱮᱛᱮ ᱤᱰᱤ ᱴᱷᱮᱱ ᱠᱷᱚᱱ ᱱᱚᱛᱷᱤ ᱟᱨ ᱵᱤᱡᱽᱞᱤ ᱛᱟᱹᱨᱤ ᱡᱚᱱᱛᱨᱚ ᱨᱮᱡ ᱠᱟᱛᱮ ᱜᱷᱚᱴᱚᱱᱟ ᱨᱮ ᱨᱟᱡᱽᱡᱚᱯᱟᱞᱟᱜ ᱜᱚᱲᱚ ᱠᱚ ᱠᱷᱚᱡ ᱟᱠᱟᱫᱟ᱾ ᱟᱛᱳ ᱮᱞᱟᱠᱟ ᱨᱮᱭᱟᱜ ᱩᱛᱱᱟᱹᱣ ᱟᱨ ᱠᱟᱹᱢᱤ ᱥᱚᱝᱥᱛᱷᱟᱱ ᱥᱤᱨᱡᱚᱱ ᱟᱨ ᱫᱩᱨᱤᱵᱽ ᱥᱟᱢᱟᱜᱽᱨᱤ ᱢᱚᱡᱩᱫ ᱫᱚᱦᱚᱭ ᱨᱮᱭᱟᱜ ᱠᱷᱮᱢᱚᱛᱟ ᱵᱟᱹᱲᱛᱤ ᱨᱮ ᱟᱛᱳ ᱩᱛᱱᱟᱹᱣ ᱫᱚᱯᱛᱚᱨ ᱟᱨ ᱰᱟᱠ ᱵᱤᱵᱷᱟᱜᱽ ᱢᱩᱫᱽᱨᱮ ᱢᱤᱫᱴᱮᱱ ᱨᱟᱹᱡᱤᱱᱟᱢᱟ ᱥᱩᱭ ᱟᱠᱟᱱᱟ᱾ ᱱᱚᱣᱟ ᱦᱚᱛᱮᱛᱮ ᱟᱛᱳ ᱮᱞᱟᱠᱟ ᱨᱮᱭᱟᱜ ᱥᱚᱦᱟᱲ ᱩᱛᱱᱟᱹᱣ ᱨᱮ ᱜᱚᱲᱚ ᱧᱟᱢᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱣᱟᱜ ᱰᱟᱠ ᱥᱮᱵᱟ, ᱫᱤᱥᱩᱣᱟᱹ ᱥᱮᱵᱟ ᱦᱩᱫᱤᱥ ᱜᱟᱰᱚᱱ ᱫᱚ ᱠᱮᱴᱮᱡ ᱤᱫᱤ ᱟᱨ ᱟᱛᱳ ᱠᱟᱹᱣᱰᱤ ᱱᱤᱛᱤ ᱨᱮ ᱵᱷᱟᱨᱚᱛᱤᱭᱚ ᱰᱟᱠ ᱫᱚ ᱧᱩᱢᱟᱱᱟᱜ ᱦᱤᱸᱥᱫᱟᱹᱨᱤᱭᱟᱹ ᱞᱮᱠᱟᱛᱮ ᱥᱮᱞᱮᱫ ᱠᱟᱜ ᱞᱟᱹᱜᱤᱫ ᱜᱮ ᱱᱚᱣᱟ ᱠᱟᱹᱢᱤ ᱦᱚᱨᱟ ᱫᱚ ᱳᱨᱟᱢ ᱟᱠᱟᱱᱟ᱾ 2025-26 ᱠᱮᱱᱫᱨᱤᱭᱚ ᱵᱟᱡᱮᱴ ᱨᱮ ᱟᱛᱳ ᱮᱞᱟᱠᱟ ᱨᱮ ᱠᱟᱹᱣᱰᱤ ᱥᱮᱞᱮᱫ ᱠᱟᱜ ᱟᱨ ᱱᱟᱣᱟ ᱠᱟᱹᱢᱤ ᱥᱚᱝᱥᱛᱷᱟᱱ ᱥᱤᱨᱡᱚᱱ ᱟᱨ ᱰᱤᱡᱤᱴᱟᱞ ᱠᱷᱮᱢᱚᱛᱟ ᱛᱟᱹᱨᱤ ᱨᱮ ᱡᱳᱨ ᱮᱢ ᱟᱠᱟᱱᱟ᱾ ᱟᱛᱳ ᱮᱞᱟᱠᱟ ᱨᱮ 1,50,000 ᱠᱷᱚᱱ ᱦᱚᱸ ᱵᱟᱹᱲᱛᱤ ᱰᱟᱠ ᱚᱲᱟᱜ ᱢᱮᱱᱟᱜᱼᱟ᱾ ᱤᱱᱰᱤᱭᱟ ᱯᱳᱥᱴ ᱯᱮᱢᱮᱱᱴᱥ ᱵᱮᱝᱠ, IPPB, ᱟᱨ ᱠᱚᱢ ᱠᱟᱛᱮ 2,40,000 ᱟᱛᱳ ᱨᱮᱱ ᱰᱟᱠ ᱥᱮᱵᱚᱠ ᱫᱤᱥᱚᱢ ᱨᱮᱭᱟᱜ ᱟᱛᱳ ᱰᱤᱦᱟᱹᱛ ᱮᱞᱟᱠᱟ ᱨᱮ ᱠᱟᱹᱣᱰᱤ ᱟᱨ ᱰᱤᱡᱤᱴᱟᱞ ᱯᱚᱨᱤᱥᱮᱵᱟ ᱥᱮᱴᱮᱨ ᱠᱟᱜ ᱨᱮ ᱧᱩᱢᱟᱱᱟᱜ ᱮᱱᱮᱢ ᱠᱚ ᱫᱚᱦᱚᱭᱟ᱾ ᱯᱳᱥᱴᱟᱞ ᱞᱟᱭᱤᱯᱷ ᱤᱱᱥᱩᱨᱮᱱᱥ ᱟᱨ ᱨᱩᱨᱟᱞ ᱯᱳᱥᱴᱟᱞ ᱞᱟᱭᱤᱯᱷ ᱤᱱᱥᱩᱨᱮᱱᱥ ᱞᱮᱠᱟᱱᱟᱜ ᱵᱤᱢᱟ ᱯᱟᱱᱛᱷᱟ ᱨᱮ NGO ᱜᱩᱴ ᱨᱮᱱ ᱟᱭᱳ ᱦᱚᱲ ᱮᱡᱮᱱᱴ ᱞᱮᱠᱟᱛᱮ ᱠᱟᱹᱢᱤ ᱨᱮᱭᱟᱜ ᱥᱩᱡᱳᱜᱽ ᱠᱚ ᱧᱟᱢᱟ᱾ 53ᱟᱜ ᱱᱟᱣᱟ ᱫᱤᱞᱞᱤ ᱡᱟᱹᱱᱟᱹᱛᱟᱹᱨᱤᱭᱟᱹ ᱯᱩᱛᱷᱤ ᱢᱮᱞᱟ ᱜᱟᱯᱟ 10 ᱠᱷᱚᱱ 18 ᱡᱟᱱᱩᱣᱟᱨᱤ ᱫᱤᱞᱞᱤ ᱨᱮᱭᱟᱜ ᱵᱷᱟᱨᱚᱛ ᱢᱚᱱᱰᱚᱯ ᱨᱮ ᱮᱦᱚᱵᱚᱜᱼᱟ᱾ ᱜᱚᱴᱟ ᱫᱷᱟᱹᱨᱛᱤ ᱨᱮᱱ ᱥᱚᱱᱚᱫᱚᱨᱤᱭᱟᱹ, ᱚᱱᱚᱞᱤᱭᱟᱹ, ᱯᱟᱹᱴᱷᱩᱣᱟᱹ ᱟᱨ ᱞᱮᱠᱪᱟᱨ ᱠᱟᱹᱢᱤᱭᱟᱹ ᱠᱚᱣᱟᱜ ᱢᱤᱫᱴᱮᱱ ᱢᱟᱨᱟᱝ ᱢᱮᱞᱟ ᱜᱮ ᱦᱩᱭᱩᱜᱼᱟ᱾ ᱱᱚᱣᱟ ᱯᱩᱛᱷᱤ ᱢᱮᱞᱟ ᱨᱮ ᱵᱚᱞᱚᱱ ᱞᱟᱹᱜᱤᱫ ᱛᱮ ᱡᱟᱦᱟᱱ ᱯᱷᱤ ᱫᱚ ᱵᱟᱝ ᱞᱟᱜᱟᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱥᱟᱱᱛᱟᱲ ᱠᱚᱣᱟᱜ ᱟᱛᱳᱛᱟᱹᱨᱤ ᱥᱟᱥᱚᱱ ᱵᱮᱵᱚᱥᱛᱟ ᱨᱮᱱᱟᱜ ᱱᱤᱛᱚᱜᱟᱜ ᱦᱩᱵᱤᱜᱚᱛ, ᱱᱚᱣᱟ ᱥᱟᱛᱟᱢ ᱵᱟᱵᱚᱛ ᱛᱮ ᱥᱩᱠᱪᱟᱸᱫᱽ ᱥᱚᱨᱮᱱ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱦᱟᱹᱴᱤᱧ᱾ ᱠᱩᱠᱞᱤ ᱨᱮᱫᱚ ᱢᱮᱱᱟᱭᱟ ᱥᱩᱛᱚᱞᱟᱞ ᱥᱚᱨᱮᱱ᱾ ᱥᱟᱱᱛᱟᱲ ᱠᱚᱣᱟᱜ ᱟᱛᱳ ᱛᱟᱹᱨᱤ ᱥᱟᱥᱚᱱ ᱵᱮᱵᱚᱥᱛᱷᱟ ᱨᱮᱱᱟᱜ ᱱᱤᱛᱚᱜᱟᱜ ᱦᱩᱵᱤᱜᱚᱛ, ᱱᱤᱭᱟᱹ ᱥᱟᱛᱟᱢ ᱵᱟᱵᱚᱛ ᱛᱮᱱᱟᱜ ᱜᱟᱞᱢᱟᱨᱟᱣ ᱩᱪᱷᱟᱹᱱ ᱟᱠᱟᱱᱟ᱾ ᱱᱤᱭᱟᱹ ᱜᱟᱞᱢᱟᱨᱟᱣ ᱨᱮᱱᱟᱜ ᱫᱚᱥᱟᱨ ᱦᱟᱹᱴᱤᱧ ᱨᱮ ᱟᱨᱦᱚᱸ ᱢᱤᱫ ᱫᱷᱟᱣ ᱥᱟᱹᱜᱩᱱ ᱫᱟᱨᱟᱢᱮ ᱠᱟᱱᱟ ᱥᱮᱴᱮᱨ ᱟᱠᱟᱱ ᱢᱟᱱᱚᱛᱟᱱ ᱥᱩᱠᱪᱟᱸᱫᱽ ᱥᱚᱨᱮᱱ ᱜᱚᱢᱠᱮ᱾ ᱢᱟ ᱥᱟᱱᱛᱟᱲ ᱟᱠᱷᱲᱟ ᱯᱟᱦᱴᱟ ᱥᱮᱫ ᱠᱷᱚᱱ ᱡᱚᱦᱟᱨ᱾ ᱦᱮᱸ, ᱡᱚᱦᱟᱨ᱾ ᱢᱟᱱᱚᱛᱟᱱ ᱥᱩᱠᱪᱟᱸᱫᱽ ᱥᱚᱨᱮᱱ ᱜᱚᱢᱠᱮ ᱫᱚ ᱟᱹᱰᱤ ᱟᱭᱢᱟ ᱥᱟᱶᱛᱟ ᱜᱚᱱᱚᱴᱷᱚᱱ ᱠᱚ ᱥᱟᱞᱟᱜ ᱡᱚᱯᱲᱟᱣ ᱢᱮᱱᱟᱜ ᱟᱠᱟᱫᱮᱭᱟ᱾ ᱢᱤᱫ ᱯᱩᱨᱩᱫᱷᱩᱞ ᱦᱚᱸ ᱠᱟᱱᱟᱭ᱾ ᱩᱱᱤ ᱴᱷᱮᱱ ᱠᱷᱚᱱ ᱱᱤᱛᱚᱜᱟᱜ ᱡᱟᱦᱟᱸ ᱟᱛᱳ ᱛᱟᱹᱨᱤ ᱥᱟᱥᱚᱱ ᱵᱚᱱᱫᱮᱡᱽ ᱪᱮᱫ ᱞᱮᱠᱟ ᱛᱟᱦᱮᱸ ᱠᱟᱱᱟ, ᱱᱤᱛᱚᱜ ᱪᱮᱫ ᱞᱮᱠᱟ ᱵᱚᱫᱚᱞ ᱤᱫᱤᱜ ᱠᱟᱱᱟ, ᱱᱤᱭᱟᱹ ᱠᱚ ᱵᱟᱵᱚᱛ ᱛᱮ ᱠᱤᱪᱷᱩ ᱜᱟᱞᱢᱟᱨᱟᱣ ᱦᱩᱭ ᱠᱟᱱᱟ᱾ ᱛᱮᱦᱮᱧ ᱫᱚ ᱤᱱᱟᱹ ᱜᱟᱞᱢᱟᱨᱟᱣ ᱟᱨᱦᱚᱸ ᱛᱚᱸᱜᱮ ᱤᱫᱤᱭᱟ᱾ ᱯᱳᱭᱞᱳ ᱦᱟᱹᱴᱤᱧ ᱨᱮᱢ ᱞᱟᱹᱭ ᱞᱮᱫ ᱛᱟᱵᱚᱱᱟ, ᱢᱟᱹᱡᱷᱤ, ᱱᱟᱭᱠᱮ, ᱜᱚᱰᱮᱛ, ᱯᱟᱨᱟᱱᱤᱠ, ᱵᱷᱚᱫᱽᱫᱚ, ᱠᱩᱰᱟᱹᱢ ᱱᱟᱭᱠᱮ, ᱱᱚᱜᱼᱚ ᱱᱚᱣᱟ ᱡᱟᱦᱟᱸ ᱯᱚᱫᱽ ᱠᱚ ᱢᱮᱱᱟᱜ ᱟᱠᱟᱫ ᱫᱚ, ᱱᱚᱜᱼᱚ ᱱᱚᱣᱟ ᱠᱚᱫᱚ ᱠᱤ ᱜᱚᱴᱟ ᱯᱟᱠᱟᱲ ᱜᱮ ᱡᱚᱛᱚ ᱯᱚᱱᱚᱛ ᱠᱚᱨᱮ ᱥᱮ ᱡᱚᱛᱚ ᱴᱚᱴᱷᱟ ᱨᱮᱜᱮ ᱢᱤᱫ ᱜᱮᱭᱟ, ᱥᱮ ᱠᱤᱪᱷᱩ ᱠᱤᱪᱷᱩ ᱟᱫᱚᱢ ᱟᱫᱚᱢ ᱴᱷᱮᱱ ᱫᱚ, ᱚᱠᱟ ᱠᱚᱴᱷᱮᱱ ᱫᱚ ᱵᱷᱤᱱᱟᱹ ᱦᱚᱸ ᱵᱷᱤᱱᱟᱹ ᱧᱚᱜᱚᱜ ᱠᱟᱱᱟ, ᱚᱠᱟ ᱞᱮᱠᱟ? ᱦᱳᱭ, ᱱᱤᱛ ᱚᱠᱛᱚ ᱫᱚ ᱟᱵᱚ ᱥᱟᱱᱛᱟᱲ ᱦᱚᱯᱚᱱ ᱢᱤᱫ ᱵᱩᱠᱟᱹ ᱛᱚᱯᱟ ᱡᱟᱱᱟᱢ ᱫᱤᱥᱚᱢ ᱠᱷᱚᱱ ᱟᱨ ᱢᱤᱫᱴᱟᱝ ᱫᱤᱥᱚᱢ ᱥᱮᱱ ᱠᱟᱛᱮ ᱠᱚ ᱵᱟᱹᱰ ᱵᱩᱨᱠᱮᱛᱚᱜ ᱠᱟᱱᱟ, ᱥᱚᱦᱚᱨ ᱵᱟᱡᱟᱨ ᱠᱚ ᱥᱮᱱᱚᱜ ᱠᱟᱱᱟ, ᱚᱠᱟ ᱠᱚᱨᱮ ᱫᱚ ᱪᱟᱹᱠᱨᱤ ᱵᱟᱹᱠᱨᱤ ᱠᱷᱟᱹᱛᱤᱨ, ᱚᱠᱟ ᱠᱚᱨᱮ ᱫᱚ ᱱᱟᱢᱟᱞ ᱠᱟᱪᱷᱟᱲ ᱠᱷᱟᱹᱛᱤᱨ᱾ ᱚᱱᱟ ᱠᱚᱨᱮ ᱵᱟᱝ ᱛᱟᱦᱮᱸ ᱠᱟᱱᱟ ᱡᱟᱦᱮᱨ, ᱵᱟᱝ ᱛᱟᱦᱮᱸ ᱠᱟᱱᱟ ᱚᱱᱠᱟᱱ ᱡᱟᱭᱜᱟ ᱠᱚ᱾ ᱢᱮᱱᱠᱷᱟᱱ ᱱᱤᱛᱚᱜ ᱫᱚ ᱚᱱᱟ ᱠᱚᱨᱮ ᱡᱟᱦᱮᱨ ᱦᱚᱸᱠᱚ ᱵᱮᱱᱟᱣ ᱮᱫᱟ, ᱵᱚᱸᱜᱟ ᱛᱷᱟᱱ ᱠᱚ᱾ ᱟᱨ ᱱᱚᱜᱼᱚᱭ ᱡᱮ ᱢᱟᱹᱡᱷᱤ ᱢᱚᱬᱮ ᱦᱚᱲ, ᱱᱚᱣᱟ ᱫᱚ ᱡᱚᱛᱚ ᱫᱟᱨᱣᱟᱜ ᱨᱮᱜᱮ ᱟᱵᱚ ᱢᱟᱹᱡᱷᱤ ᱢᱚᱬᱮ ᱦᱚᱲ ᱟᱹᱭᱩᱨ ᱥᱚᱛᱚᱜ ᱛᱮᱜᱮ ᱟᱵᱚᱣᱟᱜ ᱥᱟᱶᱛᱟ ᱠᱟᱴᱷᱟᱢᱳ ᱛᱚᱞ ᱢᱮᱱᱟᱜᱼᱟ᱾ ᱚᱱᱟ ᱞᱮᱠᱟᱛᱮ ᱡᱟᱦᱟᱸ ᱠᱚᱨᱮ ᱵᱟᱹᱱᱩᱜᱼᱟ, ᱟᱹᱰᱤ ᱡᱟᱭᱜᱟ ᱨᱮᱜᱮ ᱵᱟᱹᱱᱩᱜᱼᱟ, ᱚᱱᱟ ᱠᱚᱨᱮ ᱠᱚ ᱵᱮᱱᱟᱣ ᱮᱫᱟ᱾ ᱟᱨ ᱱᱚᱜᱼᱚᱭ ᱱᱟᱢᱟᱞ ᱠᱟᱪᱷᱟᱲ ᱥᱮ ᱥᱚᱦᱚᱨ ᱵᱟᱡᱟᱨ ᱠᱚᱨᱮ ᱦᱚᱸ ᱚᱱᱟ ᱠᱚ ᱠᱟᱴᱷᱟᱢᱳ ᱠᱚ ᱟᱵᱚ ᱥᱟᱱᱛᱟᱲ ᱦᱚᱯᱚᱱ ᱢᱤᱫ ᱵᱩᱠᱟᱹ ᱛᱚᱯᱟ ᱡᱟᱱᱟᱢ ᱫᱤᱥᱚᱢ ᱠᱷᱚᱱ ᱟᱨ ᱢᱤᱫᱴᱟᱝ ᱫᱤᱥᱚᱢ ᱥᱮᱱ ᱠᱟᱛᱮ ᱠᱚ ᱵᱟᱹᱰ ᱵᱩᱨᱠᱮᱛᱚᱜ ᱠᱟᱱᱟ, ᱥᱚᱦᱚᱨ ᱵᱟᱡᱟᱨ ᱠᱚ ᱥᱮᱱᱚᱜ ᱠᱟᱱᱟ, ᱚᱠᱟ ᱠᱚᱨᱮ ᱫᱚ ᱪᱟᱹᱠᱨᱤ ᱵᱟᱹᱠᱨᱤ ᱠᱷᱟᱹᱛᱤᱨ, ᱚᱠᱟ ᱠᱚᱨᱮ ᱫᱚ ᱱᱟᱢᱟᱞ ᱠᱟᱪᱷᱟᱲ ᱠᱷᱟᱹᱛᱤᱨ᱾ ᱚᱱᱟ ᱠᱚᱨᱮ ᱵᱟᱝ ᱛᱟᱦᱮᱸ ᱠᱟᱱᱟ ᱡᱟᱦᱮᱨ, ᱵᱟᱝ ᱛᱟᱦᱮᱸ ᱠᱟᱱᱟ ᱚᱱᱠᱟᱱ ᱡᱟᱭᱜᱟ ᱠᱚ᱾ ᱢᱮᱱᱠᱷᱟᱱ ᱱᱤᱛᱚᱜ ᱫᱚ ᱚᱱᱟ ᱠᱚᱨᱮ ᱡᱟᱦᱮᱨ ᱦᱚᱸᱠᱚ ᱵᱮᱱᱟᱣ ᱮᱫᱟ, ᱵᱚᱸᱜᱟ ᱛᱷᱟᱱ ᱠᱚ᱾ ᱟᱨ ᱱᱚᱜᱼᱚᱭ ᱡᱮ ᱢᱟᱹᱡᱷᱤ ᱢᱚᱬᱮ ᱦᱚᱲ, ᱱᱚᱣᱟ ᱫᱚ ᱡᱚᱛᱚ ᱫᱟᱨᱣᱟᱜ ᱨᱮᱜᱮ ᱟᱵᱚ ᱢᱟᱹᱡᱷᱤ ᱢᱚᱬᱮ ᱦᱚᱲ ᱟᱹᱭᱩᱨ ᱥᱚᱛᱚᱜ ᱛᱮᱜᱮ ᱟᱵᱚᱣᱟᱜ ᱥᱟᱶᱛᱟ ᱠᱟᱴᱷᱟᱢᱳ ᱛᱚᱞ ᱢᱮᱱᱟᱜᱼᱟ᱾ ᱚᱱᱟ ᱞᱮᱠᱟᱛᱮ ᱡᱟᱦᱟᱸ ᱠᱚᱨᱮ ᱵᱟᱹᱱᱩᱜᱼᱟ, ᱟᱹᱰᱤ ᱡᱟᱭᱜᱟ ᱨᱮᱜᱮ ᱵᱟᱹᱱᱩᱜᱼᱟ, ᱚᱱᱟ ᱠᱚᱨᱮ ᱠᱚ ᱵᱮᱱᱟᱣ ᱮᱫᱟ᱾ ᱟᱨ ᱱᱚᱜᱼᱚᱭ ᱱᱟᱢᱟᱞ ᱠᱟᱪᱷᱟᱲ ᱥᱮ ᱥᱚᱦᱚᱨ ᱵᱟᱡᱟᱨ ᱠᱚᱨᱮ ᱦᱚᱸ ᱚᱱᱟ ᱠᱚ ᱠᱟᱴᱷᱟᱢᱳ ᱠᱚ ᱟᱵᱚ ᱥᱟᱱᱛᱟᱲ ᱦᱚᱯᱚᱱ ᱢᱤᱫ ᱵᱩᱠᱟᱹ ᱛᱚᱯᱟ ᱡᱟᱱᱟᱢ ᱫᱤᱥᱚᱢ ᱠᱷᱚᱱ ᱟᱨ ᱢᱤᱫᱴᱟᱝ ᱫᱤᱥᱚᱢ ᱥᱮᱱ ᱠᱟᱛᱮ ᱠᱚ ᱵᱟᱹᱰ ᱵᱩᱨᱠᱮᱛᱚᱜ ᱠᱟᱱᱟ, ᱥᱚᱦᱚᱨ ᱵᱟᱡᱟᱨ ᱠᱚ ᱥᱮᱱᱚᱜ ᱠᱟᱱᱟ, ᱚᱠᱟ ᱠᱚᱨᱮ ᱫᱚ ᱪᱟᱹᱠᱨᱤ ᱵᱟᱹᱠᱨᱤ ᱠᱷᱟᱹᱛᱤᱨ, ᱚᱠᱟ ᱠᱚᱨᱮ ᱫᱚ ᱱᱟᱢᱟᱞ ᱠᱟᱪᱷᱟᱲ ᱠᱷᱟᱹᱛᱤᱨ᱾ ᱚᱱᱟ ᱠᱚᱨᱮ ᱵᱟᱝ ᱛᱟᱦᱮᱸ ᱠᱟᱱᱟ ᱡᱟᱦᱮᱨ, ᱵᱟᱝ ᱛᱟᱦᱮᱸ ᱠᱟᱱᱟ ᱚᱱᱠᱟᱱ ᱡᱟᱭᱜᱟ ᱠᱚ᱾ ᱢᱮᱱᱠᱷᱟᱱ ᱱᱤᱛᱚᱜ ᱫᱚ ᱚᱱᱟ ᱠᱚᱨᱮ ᱡᱟᱦᱮᱨ ᱦᱚᱸᱠᱚ ᱵᱮᱱᱟᱣ ᱮᱫᱟ, ᱵᱚᱸᱜᱟ ᱛᱷᱟᱱ ᱠᱚ᱾ ᱟᱨ ᱱᱚᱜᱼᱚᱭ ᱡᱮ ᱢᱟᱹᱡᱷᱤ ᱢᱚᱬᱮ ᱦᱚᱲ, ᱱᱚᱣᱟ ᱫᱚ ᱡᱚᱛᱚ ᱫᱟᱨᱣᱟᱜ ᱨᱮᱜᱮ ᱟᱵᱚ ᱢᱟᱹᱡᱷᱤ ᱢᱚᱬᱮ ᱦᱚᱲ ᱟᱹᱭᱩᱨ ᱥᱚᱛᱚᱜ ᱛᱮᱜᱮ ᱟᱵᱚᱣᱟᱜ ᱥᱟᱶᱛᱟ ᱠᱟᱴᱷᱟᱢᱳ ᱛᱚᱞ ᱢᱮᱱᱟᱜᱼᱟ᱾ ᱚᱱᱟ ᱞᱮᱠᱟᱛᱮ ᱡᱟᱦᱟᱸ ᱠᱚᱨᱮ ᱵᱟᱹᱱᱩᱜᱼᱟ, ᱟᱹᱰᱤ ᱡᱟᱭᱜᱟ ᱨᱮᱜᱮ ᱵᱟᱹᱱᱩᱜᱼᱟ, ᱚᱱᱟ ᱠᱚᱨᱮ ᱠᱚ ᱵᱮᱱᱟᱣ ᱮᱫᱟ᱾ ᱟᱨ ᱱᱚᱜᱼᱚᱭ ᱱᱟᱢᱟᱞ ᱠᱟᱪᱷᱟᱲ ᱥᱮ ᱥᱚᱦᱚᱨ ᱵᱟᱡᱟᱨ ᱠᱚᱨᱮ ᱦᱚᱸ ᱚᱱᱟ ᱠᱚ ᱠᱟᱴᱷᱟᱢᱳ ᱠᱚ ᱢᱤᱫ ᱛᱚᱯᱟᱜ ᱠᱷᱟᱹᱡᱟᱹᱲᱤ ᱥᱩᱢᱩᱝ ᱫᱚ ᱢᱤᱫᱴᱟᱝ ᱦᱚᱲᱟᱜ ᱫᱚ ᱵᱟᱝ ᱪᱟᱞᱟᱣ ᱫᱟᱲᱮᱭᱟᱜᱼᱟ᱾ ᱚᱱᱟᱛᱮ ᱠᱤᱪᱷᱩ ᱢᱟᱹᱱ ᱫᱚ ᱱᱩᱠᱩ ᱞᱟᱹᱜᱤᱫ ᱯᱟᱹᱦᱤᱞ ᱦᱚᱸ ᱫᱷᱟᱨᱡᱚ ᱛᱟᱦᱮᱸ ᱠᱟᱱᱟ, ᱱᱟᱦᱟᱜ ᱡᱟᱭᱜᱟ ᱡᱟᱭᱜᱟ ᱟᱨ ᱵᱟᱯᱞᱟ ᱵᱤᱦᱟᱹ ᱡᱟᱦᱟᱸ ᱠᱚ ᱠᱟᱹᱢᱤ ᱠᱚ ᱪᱷᱤᱲᱟᱹᱜ ᱠᱟᱱ ᱫᱚ, ᱤᱱᱟᱹ ᱚᱠᱛᱮ ᱢᱟ ᱵᱷᱤᱱᱟᱹᱛᱮ ᱱᱩᱠᱩ ᱞᱟᱹᱜᱤᱫ ᱢᱟᱹᱱ ᱮᱢ ᱪᱟᱞ ᱨᱮᱱᱟᱜ ᱛᱟᱦᱮᱱ ᱠᱟᱱ ᱜᱮᱭᱟ᱾ ᱛᱟᱦᱮᱱ ᱠᱟᱱ ᱜᱮᱭᱟ᱾ ᱢᱟᱹᱱ ᱱᱚᱝᱠᱟ ᱵᱚᱸᱜᱟ ᱢᱟᱹᱱ ᱛᱚ ᱢᱮᱱᱟᱜ ᱜᱮᱭᱟ ᱦᱟᱸᱜ ᱠᱷᱟᱱ, ᱢᱮᱱᱠᱷᱟᱱ ᱫᱷᱩᱛᱤ ᱥᱟᱹᱲᱤ ᱠᱚᱦᱚᱸ ᱢᱟᱹᱱ ᱮᱢᱟ ᱠᱚ ᱠᱟᱱᱟ᱾ ᱡᱚᱜᱽ ᱢᱟᱹᱡᱷᱤ ᱥᱤᱨᱯᱟᱹ ᱱᱚᱣᱟ ᱠᱚᱦᱚᱸ ᱢᱮᱱᱟᱜ ᱜᱮᱭᱟ᱾ ᱱᱟᱭᱠᱮ ᱵᱟᱵᱟ ᱱᱟᱣᱟ ᱫᱷᱩᱛᱤ ᱞᱩᱜᱽᱲᱤ ᱱᱚᱣᱟ ᱠᱚᱦᱚᱸ ᱢᱮᱱᱟᱜ ᱜᱮᱭᱟ᱾ ᱟᱫᱚ ᱱᱚᱣᱟ ᱠᱚ ᱵᱟᱫ ᱦᱚᱸ ᱟᱵᱚ ᱱᱟᱦᱟᱜ ᱩᱭᱦᱟᱹᱨ ᱛᱮᱱᱟᱜ ᱡᱮ ᱱᱚᱣᱟ ᱠᱟᱴᱷᱟᱢᱳ ᱴᱷᱤᱠ ᱥᱚᱪᱚᱞ ᱫᱚᱦᱚᱭ ᱞᱟᱹᱜᱤᱫ ᱛᱮᱫᱚ ᱱᱩᱠᱩ ᱟᱨᱚ ᱡᱩᱫᱤ ᱚᱱᱠᱟ ᱞᱮᱠᱟ ᱵᱚᱱ ᱢᱟᱹᱱ ᱫᱟᱲᱮᱭᱟᱠᱚᱣᱟ, ᱠᱟᱹᱣᱰᱤ ᱛᱮ ᱦᱩᱭᱩᱜ, ᱜᱚᱱᱚᱝ ᱛᱮ, ᱛᱟᱦᱚᱞᱮ ᱠᱷᱟᱱ ᱱᱚᱣᱟ ᱠᱚ ᱠᱟᱹᱢᱤ ᱟᱨᱚ ᱢᱚᱡᱽ ᱥᱮᱱ ᱫᱟᱲᱮᱭᱟᱜᱼᱟ᱾ ᱟᱪᱪᱷᱟ, ᱱᱚᱜᱼᱚ ᱱᱚᱣᱟ ᱡᱟᱦᱟᱸ ᱥᱤᱥᱴᱮᱢ ᱛᱟᱵᱚᱱ, ᱱᱚᱜᱼᱚ ᱱᱚᱣᱟ ᱫᱚ ᱟᱢᱟᱜ ᱦᱩᱫᱤᱥ ᱛᱮ ᱪᱮᱫ ᱦᱩᱫᱤᱥ ᱟᱛᱮᱫ ᱟᱵᱚᱨᱮᱱ ᱦᱟᱯᱲᱟᱢ ᱠᱚ ᱥᱮᱫᱟᱭ ᱠᱷᱚᱱ ᱱᱚᱣᱟ ᱠᱚ ᱛᱚᱞ ᱫᱚᱦᱚ ᱟᱠᱟᱫᱼᱟ? ᱚᱠᱟ ᱠᱚ ᱥᱩᱵᱤᱫᱷᱟ ᱩᱭᱦᱟᱹᱨ ᱛᱮ ᱟᱨ ᱱᱚᱣᱟ ᱠᱚᱫᱚ ᱮᱱᱟᱱ ᱠᱷᱚᱱᱟᱜ, ᱥᱮᱫᱟᱭ ᱠᱷᱚᱱᱟᱜ ᱱᱚᱣᱟ ᱫᱚ ᱱᱚᱝᱠᱟ ᱠᱚ ᱠᱮᱴᱮᱡ ᱩᱨᱤᱡ ᱦᱚᱴᱚ ᱟᱠᱟᱫ ᱛᱟᱦᱮᱸᱫ? ᱟᱵᱚ ᱥᱚᱝᱥᱟᱨ ᱡᱤᱭᱚᱱ ᱨᱮ ᱱᱟᱱᱟ ᱦᱩᱱᱟᱹᱨ ᱞᱟᱹᱠᱛᱤ ᱢᱮᱱᱟᱜ ᱟᱠᱟᱫᱟ᱾ ᱢᱮᱱᱠᱷᱟᱱ ᱱᱚᱣᱟ ᱠᱚ ᱞᱟᱹᱠᱛᱤ ᱧᱮᱞ ᱯᱟᱨᱚᱢ ᱥᱮ ᱠᱟᱹᱢᱤ ᱯᱟᱨᱚᱢ ᱞᱟᱹᱜᱤᱫ ᱫᱚ ᱚᱠᱚᱭ ᱴᱷᱮᱱ ᱵᱚᱱ ᱨᱟᱜ ᱨᱚᱫᱷᱚᱱᱟ, ᱚᱠᱚᱭ ᱟᱹᱭᱩᱨ ᱥᱩᱛᱩᱜ ᱵᱚᱱᱟ? ᱟᱵᱚ ᱡᱟᱱᱟᱢ ᱠᱷᱚᱱ ᱚᱠᱚᱭ ᱟᱹᱭᱩᱨ ᱥᱩᱛᱩᱜ ᱛᱮ ᱛᱟᱦᱞᱮ ᱚᱱᱟ ᱠᱚᱵᱚᱱ ᱠᱟᱹᱢᱤᱭᱟ? ᱟᱵᱚᱣᱟᱜ ᱵᱚᱸᱜᱟ ᱵᱩᱨᱩ ᱢᱮᱱᱟᱜᱼᱟ, ᱟᱞᱮ ᱟᱛᱳ ᱨᱮ ᱠᱟᱹᱭᱡᱟᱹ ᱦᱩᱭ ᱫᱟᱲᱮᱭᱟᱜᱼᱟ, ᱦᱟᱥᱟ ᱫᱷᱩᱲᱤ ᱤᱫᱤ ᱠᱟᱛᱮ, ᱵᱤᱦᱟᱹ ᱵᱟᱯᱞᱟ ᱤᱫᱤ ᱠᱟᱛᱮ, ᱦᱟᱱᱟ ᱟᱹᱭᱩᱨ ᱥᱩᱛᱩᱜ ᱛᱮᱜᱮ ᱠᱟᱹᱢᱤ ᱦᱩᱭᱩᱜᱼᱟ᱾ ᱛᱚ ᱥᱮᱫᱟᱭ ᱚᱱᱟ ᱠᱚ ᱞᱟᱹᱠᱛᱤ ᱨᱮᱱᱟᱜ ᱠᱚ ᱩᱭᱦᱟᱹᱨ ᱞᱮᱫᱟ᱾ ᱵᱤᱦᱟᱹ ᱵᱟᱯᱞᱟ ᱦᱚᱸ ᱟᱵᱚ ᱡᱟᱦᱟᱸ ᱵᱟᱯᱞᱟ ᱜᱚᱫ ᱱᱟᱵᱚᱱ ᱮᱢᱚᱱ ᱦᱚᱸ ᱵᱟᱝ ᱠᱟᱱᱟ, ᱡᱚᱛᱚ ᱱᱮᱢᱟᱪᱟᱨ ᱵᱷᱤᱛᱨᱤ ᱛᱮ ᱦᱩᱭᱩᱜ ᱠᱟᱱᱟ᱾ ᱛᱟᱦᱞᱮ ᱚᱱᱟ ᱵᱟᱱᱟᱨ ᱟᱛᱳ ᱨᱮᱱ ᱜᱟᱹᱞᱤᱢ ᱢᱟᱹᱡᱷᱤ ᱵᱟᱵᱟ ᱥᱮ ᱢᱟᱹᱡᱷᱤ ᱢᱚᱬᱮ ᱦᱚᱲ ᱟᱛᱮ ᱢᱤᱫᱴᱟᱝ ᱥᱟᱹᱜᱟᱹᱭ ᱛᱚᱯᱚᱞᱚᱜ ᱠᱟᱱᱟ᱾ ᱟᱨ ᱡᱟᱦᱟᱱᱟᱜ ᱡᱩᱫᱤ ᱠᱳᱱᱳ ᱡᱟᱦᱟᱸ ᱛᱤᱥ ᱚᱜᱷᱚᱴᱚᱱ ᱦᱩᱭᱩᱜᱼᱟ, ᱚᱱᱟ ᱦᱚᱸ ᱚᱱᱟ ᱢᱟᱛᱠᱚᱢ ᱵᱩᱴᱟᱹ ᱵᱮᱸᱜᱟᱲ ᱠᱚᱪᱟ ᱨᱮᱠᱚ ᱨᱚᱲ ᱛᱚᱞᱟᱜ ᱠᱟᱱᱟ᱾ ᱟᱨ ᱚᱱᱟ ᱠᱚ ᱵᱩᱜᱤ ᱵᱟᱹᱲᱤᱡ ᱜᱟᱞᱢᱟᱨᱟᱣ, ᱡᱟᱛᱮ ᱢᱚᱸᱡᱽ ᱛᱮ ᱢᱤᱫ ᱫᱤᱱ ᱦᱩᱭᱩᱜ, ᱟᱨ ᱥᱚᱝᱥᱟᱨ ᱵᱷᱟᱜᱮ ᱛᱟᱦᱮᱱ ᱞᱟᱹᱜᱤᱫ ᱛᱮᱜᱮ ᱚᱱᱟ ᱠᱚ ᱠᱟᱴᱷᱟᱢᱳ ᱫᱚ ᱢᱤᱫ ᱫᱤᱱ ᱠᱚ ᱛᱚᱞ ᱞᱮᱫᱟ᱾ ᱟᱨ ᱞᱟᱹᱠᱛᱤ ᱦᱚᱸ ᱢᱮᱱᱟᱜᱼᱟ, ᱱᱤᱛ ᱦᱚᱸ ᱚᱱᱟ ᱠᱚ ᱞᱟᱹᱠᱛᱤ ᱫᱚ ᱧᱮᱞᱚᱜ ᱠᱟᱱ ᱜᱮᱭᱟ᱾ ᱱᱤᱡᱮᱨᱟᱜ ᱟᱹᱛᱩ ᱪᱟᱞᱟᱣ ᱵᱟᱱᱟᱣ ᱞᱟᱹᱜᱤᱫ ᱛᱮ ᱱᱤᱡᱮ ᱛᱮᱜᱮ ᱟᱯᱱᱟᱨ ᱛᱮᱜᱮ ᱵᱚᱱ ᱥᱟᱥᱚᱱᱚᱜᱼᱟ, ᱱᱚᱣᱟ ᱩᱭᱦᱟᱹᱨ ᱠᱟᱛᱮ ᱜᱮ ᱱᱚᱜᱼᱚ ᱱᱚᱣᱟ ᱥᱮᱞᱯᱷ ᱜᱚᱵᱷᱚᱨᱱᱮᱱᱥ ᱞᱮᱠᱟᱱᱟᱜ ᱢᱤᱫᱴᱮᱱ ᱥᱤᱥᱴᱮᱢ ᱫᱚ ᱛᱚᱞ ᱟᱠᱟᱱᱟ᱾ ᱥᱚᱢᱟᱡᱽ ᱵᱟᱝ ᱫᱷᱟᱥᱟᱣ ᱟᱠᱟᱱ ᱛᱟᱵᱚᱱᱟ, ᱥᱚᱢᱟᱡᱽ ᱱᱤᱭᱚᱢ ᱛᱮᱜᱮ ᱵᱚᱱ ᱥᱮᱱᱚᱜ ᱠᱟᱱᱟ᱾ ᱥᱚᱢᱟᱡᱽ ᱫᱷᱟᱥᱟᱣ ᱞᱮᱠᱷᱟᱱ ᱫᱚ ᱥᱚᱞᱚᱢ ᱞᱚᱴᱚᱢ ᱪᱟᱵᱟᱜ ᱟᱵᱚᱱ᱾ ᱟᱵᱚᱣᱟᱜ ᱯᱟᱹᱨᱥᱤ, ᱟᱵᱚᱣᱟᱜ ᱞᱟᱠᱪᱟᱨ, ᱟᱵᱚᱣᱟᱜ ᱥᱚᱢᱟᱡᱽ ᱞᱮᱠᱟᱛᱮ ᱡᱩᱫᱤ ᱵᱚᱱ ᱛᱟᱦᱮᱱᱟ, ᱱᱚᱣᱟ ᱠᱚ ᱠᱟᱴᱷᱟᱢᱳ ᱨᱮᱱᱟᱜ ᱦᱚᱸ ᱞᱟᱹᱠᱛᱤ ᱠᱟᱱᱟ᱾ ᱥᱳᱞᱳ ᱟᱱᱟ ᱨᱮᱱᱟᱜ ᱡᱟᱦᱟᱸ ᱠᱮᱴᱮᱡ ᱜᱚᱲᱦᱚᱱ, ᱱᱤᱡᱮᱨᱟᱜ ᱡᱟᱦᱟᱸ ᱥᱟᱥᱚᱱᱛᱟᱱᱛᱨᱤᱠ ᱵᱮᱵᱚᱥᱛᱷᱟ, ᱱᱚᱣᱟ ᱨᱮ ᱡᱟᱦᱟᱸ ᱠᱮᱴᱮᱡ ᱵᱷᱟᱵᱽ ᱛᱟᱦᱮᱸ ᱠᱟᱱ ᱫᱚ, ᱡᱟᱦᱟᱸ ᱥᱚᱠᱛᱚ ᱥᱟᱺᱦᱤᱡ ᱢᱤᱫᱴᱮᱱ ᱟᱹᱭᱠᱟᱹᱜ ᱠᱟᱱ ᱛᱟᱦᱮᱸᱫ ᱫᱚ, ᱱᱤᱛᱚᱜ ᱡᱟᱦᱟᱸ ᱞᱮᱠᱟᱨᱮ ᱱᱟᱥᱮᱱᱟᱜ ᱰᱷᱤᱞ ᱤᱫᱤᱜ ᱠᱟᱱᱟ, ᱱᱚᱝᱠᱟ ᱟᱢᱟᱜ ᱢᱚᱱᱮ ᱦᱩᱭᱩᱜ ᱠᱟᱱ ᱛᱟᱢᱟ? ᱦᱮᱸ, ᱡᱟᱭᱜᱟ ᱡᱟᱭᱜᱟ ᱫᱚ ᱰᱷᱤᱞᱟᱹᱣᱚᱜ ᱠᱟᱱ ᱜᱮᱭᱟ, ᱰᱷᱤᱞᱟᱹᱣᱚᱜ ᱠᱟᱱᱟ᱾ ᱱᱚᱜᱼᱚᱭ ᱡᱮ ᱯᱟᱹᱦᱤᱞᱟᱜ ᱡᱟᱦᱟᱸ ᱥᱮᱨᱣᱟ ᱠᱚ, ᱡᱟᱭᱜᱟ ᱡᱟᱭᱜᱟ ᱫᱚ ᱫᱚᱝᱜᱚᱞ ᱯᱚᱥᱚᱞᱚᱜ ᱠᱟᱱᱟ᱾ ᱟᱛᱳ ᱨᱮ ᱦᱚᱲ ᱡᱩᱫᱤ ᱵᱟᱭ ᱛᱟᱦᱮᱸ ᱞᱮᱱᱟ, ᱛᱟᱦᱞᱮ ᱱᱟᱭᱠᱮ ᱯᱟᱨᱟᱱᱤᱠ ᱱᱩᱠᱩ ᱡᱮ ᱢᱚᱬᱮ ᱦᱚᱲ, ᱟᱠᱚ ᱥᱩᱢᱩᱝ ᱛᱮᱛᱚ ᱩᱱᱟᱹᱜ ᱞᱟᱠᱪᱟᱨ ᱥᱮᱨᱣᱟ ᱨᱮᱱᱟᱜ ᱡᱚᱛᱚ ᱠᱟᱹᱢᱤ ᱫᱚ ᱵᱟᱠᱚ ᱠᱚᱨᱟᱣ ᱫᱟᱲᱮᱭᱟᱜᱼᱟ᱾ ᱦᱚᱲ ᱠᱚ ᱫᱚᱨᱠᱟᱨᱚᱜᱼᱟ᱾ ᱛᱚ ᱟᱛᱳ ᱠᱷᱚᱱ ᱟᱹᱰᱤ ᱩᱛᱟᱹᱨ ᱦᱚᱲ ᱵᱟᱦᱨᱮ ᱠᱚ ᱥᱮᱱᱚᱜ ᱠᱟᱱᱟ, ᱛᱟᱦᱞᱮ ᱟᱛᱳ ᱨᱮ ᱡᱟᱦᱟᱸᱭ ᱠᱚ ᱛᱟᱦᱮᱱ ᱠᱟᱱᱟ, ᱡᱚᱛᱚ ᱦᱚᱲ ᱜᱮ ᱩᱰᱩᱝᱚᱜ ᱦᱩᱭᱩᱜᱼᱟ ᱚᱱᱟ ᱠᱚ ᱥᱮᱨᱣᱟ ᱢᱟᱱᱟᱣ ᱤᱫᱤ ᱞᱟᱹᱜᱤᱫ᱾ ᱥᱟᱶᱛᱟ ᱠᱟᱹᱢᱤ ᱨᱮ ᱥᱮ ᱵᱚᱸᱜᱟ ᱵᱩᱨᱩ ᱥᱮ ᱟᱛᱳ ᱢᱚᱬᱮ ᱦᱚᱲᱟᱜ ᱠᱟᱹᱢᱤ ᱨᱮᱫᱚ ᱮᱱ ᱦᱤᱞᱳᱜ ᱫᱚ, ᱛᱟᱦᱞᱮ ᱚᱱᱟ ᱠᱚ ᱚᱠᱛᱚ ᱫᱚ ᱟᱯᱱᱟᱨᱟᱜ ᱮᱴᱟᱜ ᱠᱟᱹᱢᱤ ᱠᱚ ᱪᱩᱰᱟᱹᱨ ᱠᱟᱛᱮ ᱦᱚᱸ ᱥᱳᱞᱳ ᱟᱱᱟ ᱠᱟᱹᱢᱤ ᱨᱮᱫᱚ ᱥᱮᱴᱮᱨ ᱜᱮ ᱛᱟᱦᱮᱱ ᱦᱩᱭᱩᱜᱼᱟ᱾ ᱟᱨ ᱡᱟᱭᱜᱟ ᱡᱟᱭᱜᱟ ᱫᱚ ᱰᱷᱤᱞᱣᱟᱹᱣᱚᱜ ᱠᱟᱱ ᱜᱮᱭᱟ, ᱰᱷᱤᱞᱟᱹᱣᱚᱜ ᱠᱟᱱᱟ᱾ ᱟᱨ ᱵᱟᱝᱠᱷᱟᱱ ᱫᱚ ᱚᱠᱟ ᱠᱚ ᱡᱟᱭᱜᱟ ᱫᱚ ᱟᱹᱰᱤ ᱢᱚᱡᱽ ᱠᱚ ᱪᱟᱞᱟᱣ ᱮᱫᱟ, ᱚᱱᱟ ᱟᱛᱳ ᱨᱮᱫᱚ ᱟᱛᱳ ᱦᱚᱲ ᱦᱚᱸ ᱟᱹᱰᱤ ᱢᱚᱡᱽ ᱢᱮᱱᱟᱜ ᱠᱚᱣᱟ᱾ ᱱᱚᱣᱟ ᱢᱤᱫᱴᱮᱱ ᱞᱟᱹᱭ ᱠᱮᱫᱟ ᱡᱮ ᱟᱛᱳ ᱚᱲᱟᱜ ᱠᱷᱚᱱ ᱟᱹᱰᱤ ᱟᱭᱢᱟ ᱦᱚᱲ ᱜᱮ ᱟᱛᱳ ᱨᱮ ᱵᱟᱠᱚ ᱛᱟᱦᱮᱱ ᱠᱟᱱᱟ, ᱚᱱᱟᱛᱮ ᱮᱠᱷᱮᱱ ᱟᱛᱳ ᱢᱚᱬᱮ ᱦᱚᱲ ᱟᱛᱮ ᱱᱚᱝᱠᱟᱱᱟᱜ ᱠᱟᱢ ᱠᱟᱡᱽ ᱠᱚ ᱪᱟᱞᱟᱣ ᱤᱫᱤ ᱨᱮᱫᱚ ᱟᱹᱰᱤ ᱟᱱᱟᱴ ᱥᱤᱨᱡᱟᱹᱜ ᱠᱟᱱᱟ᱾ ᱦᱮᱸ, ᱥᱮ ᱢᱮᱱᱢᱟ, ᱩᱱᱠᱩᱣᱟᱜ ᱯᱟᱨᱴᱤᱥᱤᱯᱮᱥᱚᱱ ᱠᱚᱢᱚᱜ ᱠᱟᱱᱟ᱾ ᱦᱮᱸ ᱜᱮᱛᱚ? ᱱᱚᱣᱟ ᱢᱤᱫᱴᱮᱱ ᱚᱡᱮᱢ ᱞᱟᱹᱭ ᱠᱮᱫᱟ᱾ ᱤᱱᱟᱹ ᱵᱮᱜᱚᱨ ᱦᱚᱸ ᱟᱛᱳ ᱚᱲᱟᱜ ᱨᱮ ᱨᱟᱡᱽ ᱟᱹᱨᱤ ᱨᱮᱱᱟᱜ ᱵᱟᱹᱲᱤᱡ ᱚᱨᱥᱚᱝ, ᱱᱚᱣᱟ ᱦᱚᱸ ᱢᱤᱫᱴᱮᱱ ᱚᱨᱡᱽ ᱦᱩᱭ ᱫᱟᱲᱮᱭᱟᱜᱼᱟ? ᱮᱠᱟᱞ᱾ ᱱᱚᱣᱟ ᱡᱮᱢᱚᱱ ᱟᱵᱚ ᱡᱟᱦᱟᱸ ᱵᱚᱱ ᱵᱤᱪᱟᱹᱨ ᱟᱪᱟᱨᱟ, ᱡᱚᱛᱚ ᱵᱚᱸᱜᱟ ᱵᱩᱨᱩ ᱵᱮᱲᱦᱟᱭ ᱛᱮ ᱥᱮᱱᱚᱜᱼᱟ᱾ ᱟᱵᱚ ᱫᱚ ᱫᱷᱚᱨᱚᱢ ᱞᱚᱴᱟ ᱫᱟᱜ ᱫᱚᱦᱚ ᱠᱟᱛᱮ ᱵᱚᱱ ᱵᱤᱪᱟᱹᱨᱟ᱾ ᱟᱨ ᱵᱤᱪᱟᱹᱨ ᱫᱚᱵᱚᱱ ᱞᱟᱹᱭᱟ ᱵᱟᱯᱫᱷᱚᱱ, ᱥᱟᱹᱨᱤᱜᱮ ᱵᱤᱪᱟᱹᱨ ᱫᱚ, ᱟᱨ ᱡᱚᱛᱚ ᱦᱚᱲ ᱢᱟᱱᱣᱟ ᱵᱷᱤᱛᱨᱤ ᱨᱮᱜᱮ ᱵᱤᱪᱟᱹᱨ ᱫᱚ ᱢᱮᱱᱟᱜᱼᱟ᱾ ᱟᱢᱟᱝ ᱢᱚᱱᱮ ᱡᱤᱣᱤ ᱠᱩᱞᱤᱜ ᱢᱮ, ᱥᱟᱹᱨᱤᱢ ᱠᱟᱹᱢᱤ ᱠᱟᱜᱼᱟ ᱥᱮ ᱮᱲᱮ? ᱢᱮᱱᱠᱷᱟᱱ ᱱᱚᱣᱟ ᱠᱚ ᱠᱟᱹᱢᱤ ᱦᱚᱨᱟ ᱨᱮ ᱫᱷᱚᱨᱚᱢ ᱞᱚᱴᱟ ᱫᱟᱜ ᱠᱚᱞᱥᱟ ᱠᱟᱛᱮ ᱡᱟᱦᱟᱸ ᱠᱚ ᱠᱟᱹᱢᱤ ᱦᱤᱡᱩᱜ ᱠᱟᱱᱟ, ᱚᱱᱟ ᱫᱚ ᱱᱚᱣᱟ ᱨᱟᱡᱽᱟᱹᱨᱤ ᱚᱨᱥᱚᱝ ᱫᱟᱲᱮ ᱠᱚ ᱠᱷᱟᱴᱟᱣ ᱮᱫᱟ, ᱨᱟᱡᱽᱟᱹᱨᱤ ᱫᱟᱲᱮ᱾ ᱫᱚᱥᱟᱨ ᱫᱚ ᱠᱟᱹᱣᱰᱤ ᱟᱹᱨᱤ ᱫᱟᱲᱮ, ᱡᱟᱦᱟᱸᱭᱟᱜ ᱫᱚᱢᱮ ᱴᱟᱠᱟ ᱯᱚᱭᱥᱟ ᱢᱮᱱᱟᱜᱼᱟ, ᱵᱮᱵᱟᱹᱲᱤᱡ ᱮ ᱠᱟᱹᱢᱤᱭᱮᱫ ᱨᱮᱦᱚᱸ ᱩᱱᱤ ᱫᱚ ᱫᱷᱚᱨᱚᱢ ᱞᱚᱴᱟ ᱫᱟᱜ ᱫᱚᱭ ᱠᱚᱞᱥᱟᱭᱮᱫᱟ᱾ ᱟᱨᱚ ᱡᱟᱦᱟᱸᱭᱟᱜ ᱦᱚᱲᱢᱚ ᱫᱟᱲᱮ ᱫᱚᱢᱮ ᱢᱮᱱᱟᱜᱼᱟ, ᱞᱤᱪᱟᱹᱲ ᱧᱚᱜ ᱢᱟᱹᱡᱷᱤ ᱦᱟᱲᱟᱢᱮ ᱧᱮᱞᱮ ᱠᱟᱱᱟ, ᱩᱱᱤ ᱫᱚ ᱢᱮᱱᱫᱟᱭ, "ᱱᱩᱭ ᱫᱚᱧ ᱚᱴᱟᱝ ᱜᱚᱫ ᱠᱟᱭᱟ᱾" ᱟᱫᱚ ᱢᱮᱱᱠᱷᱟᱱ ᱫᱷᱚᱨᱚᱢ ᱞᱚᱴᱟ ᱫᱟᱜ ᱩᱱᱤ ᱦᱚᱸᱭ ᱠᱚᱞᱥᱟ ᱠᱮᱫᱟ᱾ ᱛᱚ ᱚᱸᱰᱮ ᱱᱚᱣᱟ ᱨᱟᱡᱽᱟᱹᱨᱤ ᱥᱮ ᱱᱚᱜᱼᱚ ᱱᱚᱣᱟ ᱠᱚ ᱫᱟᱲᱮ, ᱵᱟᱨ ᱯᱮ ᱨᱚᱠᱚᱢᱟᱜ ᱫᱟᱲᱮ, ᱱᱚᱜᱼᱚ ᱱᱩᱠᱩ ᱛᱮ ᱟᱵᱚᱣᱟᱜ ᱫᱷᱚᱨᱚᱢ ᱵᱤᱪᱟᱹᱨ ᱥᱮ ᱢᱟᱹᱡᱷᱤ ᱢᱟᱯᱟᱡᱤ ᱵᱤᱪᱟᱹᱨ ᱟᱨ ᱥᱤᱥᱴᱮᱢ ᱟᱹᱰᱤ ᱥᱚᱢᱚᱭ ᱜᱮ ᱠᱚ ᱵᱟᱹᱲᱤᱡ ᱮᱫᱟ᱾ ᱱᱚᱜᱼᱚ ᱱᱚᱝᱠᱟᱱᱟᱜ ᱵᱮᱵᱟᱹᱲᱤᱡ ᱫᱟᱲᱮ ᱠᱚ ᱥᱟᱢᱟᱝ ᱨᱮ ᱟᱵᱚᱣᱟᱜ ᱱᱚᱣᱟ ᱥᱤᱥᱴᱮᱢ ᱟᱫᱚᱢ ᱟᱫᱚᱢ ᱠᱚᱴᱷᱮᱱ ᱫᱚ ᱱᱟᱥᱮᱱᱟᱜ ᱫᱚ ᱞᱟᱯᱲᱟᱜ ᱧᱚᱜᱚᱜ ᱠᱟᱱ ᱜᱮᱭᱟ, ᱞᱟᱣᱮᱨ ᱧᱚᱜᱚᱜ ᱠᱟᱱ ᱜᱮᱭᱟ᱾ ᱮᱱᱠᱷᱟᱱ ᱱᱚᱜᱼᱚ ᱱᱚᱣᱟ ᱡᱟᱦᱟᱸ ᱠᱚ ᱟᱱᱟᱴ ᱠᱚᱢ ᱞᱟᱹᱭᱮᱫᱼᱟ, ᱱᱚᱜᱼᱚ ᱱᱚᱣᱟ ᱟᱱᱟᱴ ᱠᱚ ᱠᱷᱚᱱ ᱥᱟᱦᱟᱨᱮ ᱛᱟᱦᱮᱱ ᱨᱮᱱᱟᱜ ᱩᱯᱟᱹᱭ ᱠᱚᱫᱚ ᱪᱮᱫ ᱪᱮᱫ ᱦᱩᱭ ᱫᱟᱲᱮᱭᱟᱜᱼᱟ? ᱦᱮᱸ, ᱩᱯᱟᱹᱭ ᱫᱚ ᱟᱯᱱᱟᱨᱟᱜ ᱴᱟᱸᱜᱟ ᱛᱮ ᱟᱯᱱᱟᱨ ᱡᱟᱸᱜᱟ ᱵᱟᱝ ᱢᱟᱜ ᱠᱟᱛᱮᱫ, ᱟᱯᱱᱟᱨᱟᱜ ᱴᱟᱸᱜᱟ ᱫᱚ ᱡᱟᱭᱜᱟ ᱢᱚᱛᱚ ᱵᱮᱵᱚᱦᱟᱨ ᱜᱮ ᱵᱷᱟᱜᱮᱭᱟ᱾ ᱤᱱᱟᱹᱜ ᱜᱟᱱ ᱫᱚ ᱟᱵᱚ ᱦᱩᱸᱥᱤᱭᱟᱹᱨ ᱫᱚᱨᱠᱟᱨᱚᱜ ᱠᱟᱱᱟ ᱡᱮ ᱡᱟᱹᱛ ᱛᱟᱢ, ᱫᱷᱚᱨᱚᱢ ᱛᱟᱢ, ᱯᱟᱹᱨᱥᱤ ᱛᱟᱢ, ᱞᱟᱠᱪᱟᱨ ᱛᱟᱢ ᱥᱮ ᱟᱵᱚᱣᱟᱜ ᱱᱚᱣᱟ ᱠᱚ ᱵᱟᱧᱪᱟᱣ ᱦᱩᱭᱩᱜ ᱠᱷᱟᱱ, ᱵᱩᱜᱤ ᱛᱟᱦᱮᱱ ᱦᱩᱭᱩᱜ ᱠᱷᱟᱱ, ᱟᱵᱚ ᱜᱮ ᱥᱚᱪᱮᱛᱚᱱᱚᱜ ᱦᱩᱭᱩᱜᱼᱟ᱾ ᱡᱟᱦᱟᱸ ᱴᱷᱮᱱᱟᱜ ᱡᱟᱦᱟᱸ ᱠᱟᱹᱢᱤ, ᱚᱸᱰᱮ ᱫᱚ ᱚᱱᱟ ᱜᱮ ᱪᱟᱞᱟᱣ ᱦᱚᱪᱚᱣᱟᱱ᱾ ᱥᱟᱶᱛᱟ ᱠᱟᱹᱢᱤ ᱨᱮᱫᱚ ᱚᱱᱟ ᱠᱚ ᱯᱮᱱᱮ ᱨᱚᱠᱚᱢ ᱫᱟᱲᱮ ᱟᱵᱚ ᱦᱤᱨᱤᱡ ᱯᱟᱹᱥᱤᱨᱮᱫ ᱵᱚᱱᱟ᱾ ᱟᱹᱰᱤ ᱩᱛᱟᱹᱨ ᱟᱹᱫᱤᱵᱟᱹᱥᱤ ᱠᱚ ᱢᱟᱞᱚᱴᱚᱜ ᱠᱟᱱᱟ᱾ ᱵᱷᱟᱨᱚᱛ ᱫᱤᱥᱚᱢ ᱨᱮ ᱯᱨᱟᱭ 750, ᱢᱟᱱᱮ 700 ᱪᱮᱛᱟᱱ ᱟᱹᱫᱤᱵᱟᱹᱥᱤ ᱢᱮᱱᱟᱜ ᱠᱚᱣᱟ᱾ ᱡᱟᱹᱛᱤ, ᱫᱷᱚᱨᱚᱢ, ᱯᱟᱹᱨᱥᱤ ᱟᱹᱰᱤ ᱩᱛᱟᱹᱨ ᱠᱚ ᱢᱟᱞᱚᱴ ᱪᱟᱵᱟ ᱟᱠᱟᱫᱼᱟ᱾ ᱟᱵᱚ ᱦᱚᱸᱵᱚᱱ ᱢᱟᱞᱚᱴ ᱫᱟᱲᱮᱭᱟᱜᱼᱟ᱾ ᱱᱚᱣᱟ ᱠᱚ ᱵᱩᱡᱽ ᱠᱟᱛᱮᱫ ᱱᱤᱛ ᱫᱷᱟᱹᱵᱤᱡ ᱡᱟᱹᱛᱤ ᱥᱟᱱᱛᱟᱲ ᱟᱹᱰᱤ ᱦᱩᱸᱥᱤᱭᱟᱹᱨ ᱜᱮ ᱢᱮᱱᱟᱜ ᱵᱚᱱᱟ᱾ ᱚᱱᱟ ᱵᱷᱤᱛᱨᱤ ᱨᱮᱦᱚᱸ ᱱᱚᱜᱼᱚ ᱱᱚᱝᱠᱟ ᱫᱷᱚᱝᱜᱚᱞ ᱯᱚᱥᱚᱞ ᱧᱮᱞᱚᱜ ᱠᱟᱱᱟ, ᱟᱹᱰᱤ ᱥᱟᱵᱫᱷᱟᱱᱚᱜ ᱦᱩᱭᱩᱜ ᱛᱟᱵᱚᱱᱟ᱾ ᱟᱵᱚᱣᱟᱜ ᱡᱟᱦᱟᱸ ᱥᱮᱫᱟᱭ ᱨᱮᱱᱟᱜ ᱪᱚᱞ ᱦᱤᱡᱩᱜ ᱠᱟᱱ ᱡᱟᱦᱟᱸ ᱟᱛᱳ ᱛᱟᱹᱨᱤ ᱥᱟᱥᱚᱱ ᱵᱮᱵᱚᱥᱛᱷᱟ ᱢᱮᱱᱟᱜ ᱠᱷᱟᱱ, ᱥᱟᱱᱛᱟᱲ ᱦᱩᱞ ᱚᱠᱛᱮ ᱦᱚᱸ ᱱᱚᱣᱟ ᱨᱮᱱᱟᱜ ᱠᱟᱨᱡᱚᱠᱟᱨᱤᱛᱟ ᱥᱮ ᱱᱚᱣᱟ ᱨᱮᱱᱟᱜ ᱚᱨᱥᱚᱝ ᱟᱹᱰᱤ ᱵᱮᱥ ᱛᱮ ᱧᱮᱞ ᱠᱟᱱᱟ᱾ ᱩᱱᱦᱚᱸ ᱯᱟᱨᱜᱟᱱᱟᱣᱟᱜ ᱟᱹᱭᱩᱨ ᱛᱮ ᱦᱩᱞᱜᱟᱹᱨᱤ ᱠᱚᱠᱚ ᱟᱹᱭᱩᱨ ᱞᱮᱱᱟ᱾ ᱟᱨ ᱟᱛᱳ ᱪᱟᱞᱟᱣ ᱵᱟᱱᱟᱣ ᱤᱫᱤ ᱞᱟᱹᱜᱤᱫ ᱛᱮ ᱡᱩᱜᱽ ᱠᱷᱚᱱ ᱡᱩᱜᱽ ᱱᱚᱣᱟ ᱫᱚ ᱟᱹᱰᱤ ᱞᱟᱹᱜᱤᱢᱟᱱᱟᱜ ᱢᱮᱱᱛᱮ ᱯᱨᱚᱢᱟᱱ ᱟᱠᱟᱱᱟ᱾ ᱢᱮᱱᱠᱷᱟᱱ ᱟᱹᱰᱤ ᱡᱚᱠᱷᱚᱱ ᱜᱮ ᱧᱮᱞᱚᱜᱚᱜᱼᱟ ᱡᱮ ᱱᱤᱛᱚᱜᱟᱜ ᱡᱟᱦᱟᱸ ᱫᱤᱥᱩᱣᱟᱨᱤ, ᱱᱤᱛᱚᱜᱟᱜ ᱡᱟᱦᱟᱸ ᱜᱚᱱᱚᱛᱚᱱᱛᱨᱚ, ᱟᱹᱰᱤ ᱟᱭᱢᱟ ᱦᱚᱲ ᱴᱷᱮᱱ ᱱᱚᱣᱟ ᱨᱮᱱᱟᱜ ᱵᱷᱮᱞᱤᱰᱤᱴᱤ ᱵᱟᱵᱚᱫ ᱛᱮ ᱥᱮ ᱞᱤᱜᱟᱞ ᱮᱠᱥᱮᱯᱴᱮᱱᱥ, ᱟᱹᱱ ᱥᱮᱫ ᱛᱮ ᱱᱚᱣᱟ ᱨᱮᱱᱟᱜ ᱛᱤᱱᱟᱹᱜ ᱡᱚᱣᱟᱣ ᱞᱮᱠᱟᱱᱟᱜ ᱠᱟᱱᱟ ᱥᱮ ᱵᱟᱝ ᱠᱟᱱᱟ, ᱱᱚᱝᱠᱟᱱᱟᱜ ᱢᱤᱫᱴᱮᱱ ᱦᱤᱫᱤᱡ ᱦᱚᱸ ᱥᱮᱴᱮᱨᱚᱜᱼᱟ᱾ ᱟᱨ ᱱᱚᱜᱼᱚ ᱱᱚᱝᱠᱟᱱ ᱚᱠᱛᱚ ᱨᱮᱜᱮ ᱯᱮᱥᱟ ᱠᱟᱹᱱᱩᱱ ᱨᱮᱱᱟᱜ ᱠᱟᱛᱷᱟ ᱦᱚᱸ ᱟᱹᱰᱤ ᱵᱟᱹᱲᱛᱤ ᱜᱟᱞᱢᱟᱨᱟᱜ ᱠᱟᱱᱟ᱾ ᱟᱫᱚ ᱱᱚᱜᱼᱚ ᱱᱚᱣᱟ ᱯᱮᱥᱟ ᱠᱟᱹᱱᱩᱱ ᱨᱮᱱᱟᱜ ᱟᱫᱷᱟᱨ ᱛᱮ ᱟᱵᱚᱣᱟᱜ ᱱᱚᱣᱟ ᱡᱟᱦᱟᱸ ᱪᱚᱞ ᱦᱤᱡᱩᱜ ᱠᱟᱱ ᱡᱟᱦᱟᱸ ᱥᱤᱥᱴᱮᱢ, ᱱᱤᱭᱟᱹ ᱨᱮᱱᱟᱜ ᱛᱤᱱᱟᱹᱜ ᱜᱟᱱ ᱚᱠᱟ ᱞᱮᱠᱟ ᱵᱷᱮᱞᱤᱰᱤᱴᱤ ᱢᱮᱱ ᱟᱨ ᱵᱟᱝ ᱦᱮᱸ ᱥᱟᱹᱨᱤᱢ ᱢᱮᱱ, ᱪᱮᱫ ᱞᱮᱠᱟ ᱢᱮᱱᱟᱜ ᱟᱠᱟᱫᱟ, ᱛᱤᱱᱟᱹᱜ ᱜᱟᱱ? ᱦᱳᱭ, ᱯᱮᱥᱟ ᱠᱟᱹᱱᱩᱱ ᱦᱚᱸ ᱢᱤᱫᱴᱟᱝ ᱥᱚᱝᱵᱤᱫᱷᱟᱱ ᱨᱮᱱᱟᱜ ᱟᱹᱭᱫᱟᱹᱨ ᱠᱟᱱ ᱛᱟᱵᱚᱱᱟ, ᱡᱟᱦᱟᱸ ᱫᱚ 1996 ᱥᱟᱞ ᱨᱮ ᱱᱚᱰᱮ ᱫᱤᱥᱚᱢ ᱨᱮ ᱞᱟᱹᱜᱩ ᱟᱠᱟᱱᱟ᱾ ᱛᱚ ᱱᱤᱛᱚᱜ ᱟᱹᱰᱤ ᱩᱛᱟᱹᱨ ᱨᱟᱡᱽᱡᱚ ᱨᱮᱜᱮ ᱱᱚᱣᱟ ᱯᱮᱥᱟ ᱠᱟᱹᱱᱩᱱ ᱫᱚ ᱦᱟᱸᱜ ᱠᱷᱟᱱ ᱟᱹᱫᱤᱵᱟᱹᱥᱤ ᱠᱚ ᱢᱩᱫᱽ ᱨᱮᱠᱚ ᱞᱟᱹᱜᱩ ᱟᱠᱟᱫᱟ᱾ ᱟᱵᱚ ᱯᱚᱪᱷᱤᱢ ᱵᱟᱝᱞᱟ ᱨᱮᱜᱮ ᱱᱚᱣᱟ ᱫᱚ ᱵᱟᱝ ᱦᱩᱭ ᱟᱠᱟᱱᱟ, ᱢᱮᱱᱠᱷᱟᱱ ᱱᱚᱣᱟ ᱢᱤᱫᱴᱟᱝ ᱟᱹᱭᱫᱟᱹᱨ ᱠᱟᱱ ᱛᱟᱵᱚᱱᱟ ᱡᱮ ᱯᱮᱥᱟ ᱟᱭᱤᱱ ᱡᱟᱦᱟᱸ ᱥᱤᱰᱩᱞ ᱮᱨᱤᱭᱟ ᱨᱮ, ᱯᱚᱧᱪᱟᱭᱮᱛ ᱮᱠᱥᱴᱮᱱᱥᱚᱱ ᱥᱤᱰᱩᱞ ᱮᱨᱤᱭᱟ, ᱱᱚᱣᱟ ᱠᱚᱨᱮ ᱟᱵᱚᱣᱟᱜ ᱠᱤᱪᱷᱩ ᱟᱹᱭᱫᱟᱹᱨ ᱢᱮᱱᱟᱜᱼᱟ᱾ ᱛᱚ ᱱᱚᱣᱟ ᱠᱚ ᱟᱹᱭᱫᱟᱹᱨ ᱟᱵᱚ ᱧᱟᱢ ᱞᱟᱹᱜᱤᱫ ᱛᱮ ᱨᱟᱡᱽᱡᱚ ᱨᱮᱫᱚ ᱨᱟᱡᱽᱡᱚᱯᱟᱞ ᱥᱮ ᱠᱮᱱᱫᱨᱚ ᱨᱮᱫᱚ ᱨᱟᱥᱴᱨᱚᱯᱚᱛᱤ ᱴᱷᱮᱱ ᱠᱷᱚᱱ ᱟᱵᱚ ᱱᱚᱣᱟ ᱠᱚ ᱦᱚᱠᱱᱟᱢᱟ ᱵᱚᱱ ᱧᱟᱢ ᱫᱟᱲᱮᱭᱟᱜᱼᱟ᱾ ᱢᱮᱱᱠᱷᱟᱱ ᱱᱚᱣᱟ ᱠᱚᱨᱮᱱᱟᱜ ᱦᱚᱸ ᱢᱤᱫᱴᱟᱝ ᱦᱚᱨ ᱰᱟᱦᱟᱨ ᱢᱮᱱᱟᱜᱼᱟ ᱟᱹᱫᱟᱹᱭ ᱞᱟᱹᱜᱤᱫ᱾ ᱱᱚᱜᱼᱚᱭ ᱡᱮ ᱢᱤᱫᱴᱟᱝ ᱟᱵᱚ ᱱᱤᱛ ᱦᱚᱸ ᱟᱵᱚᱣᱟᱜ ᱟᱛᱳ ᱚᱲᱟᱜ ᱨᱮᱫᱚ ᱟᱵᱚ ᱜᱮᱵᱚᱱ ᱥᱟᱥᱚᱱᱮᱜᱼᱟ᱾ ᱟᱵᱚ ᱢᱚᱬᱮ ᱦᱚᱲᱟᱜ ᱟᱹᱭᱤᱱ ᱛᱮᱜᱮ ᱟᱵᱚᱣᱟᱜ ᱥᱚᱢᱟᱡᱽ ᱪᱟᱞᱟᱜ ᱠᱟᱱᱟ, ᱦᱟᱥᱟ ᱫᱷᱩᱲᱤ ᱵᱤᱪᱟᱹᱨ ᱟᱪᱟᱨ ᱱᱤᱛ ᱦᱚᱸ ᱪᱟᱞᱟᱜ ᱠᱟᱱᱟ᱾ ᱡᱚᱫᱤᱭᱳ ᱟᱵᱚ ᱫᱚ ᱟᱹᱱ ᱟᱹᱨᱤ ᱫᱚ ᱦᱤᱱᱫᱩ ᱯᱮᱱᱮᱞ ᱠᱳᱰ ᱞᱮᱠᱟ ᱛᱮᱠᱚ ᱵᱤᱪᱟᱹᱨᱮᱫ ᱵᱚᱱᱟ, ᱢᱮᱱᱠᱷᱟᱱ ᱠᱳᱨᱴ ᱨᱮᱵᱚᱱ ᱵᱟᱵᱚᱱ ᱤᱫᱤᱭᱮᱫᱟ, ᱟᱵᱚ ᱥᱚᱢᱟᱡᱽ ᱨᱮᱜᱮ ᱟᱵᱚᱣᱟᱜ ᱵᱤᱪᱟᱹᱨ ᱟᱪᱟᱨ ᱫᱚ ᱱᱚᱜᱼᱚᱭ ᱢᱟᱹᱡᱷᱤ ᱢᱚᱬᱮ ᱦᱚᱲ ᱟᱛᱮᱫ ᱥᱮᱱᱚᱜ ᱠᱟᱱᱟ᱾ ᱟᱨ ᱠᱳᱨᱴ ᱨᱮ ᱪᱟᱞᱟᱣ ᱞᱮᱱᱠᱷᱟᱱ ᱫᱚ ᱢᱮᱱᱠᱷᱟᱱ ᱚᱱᱟ ᱦᱤᱱᱫᱩ ᱞᱚ ᱛᱮᱠᱚ ᱵᱤᱪᱟᱹᱨ ᱵᱚᱱᱟ, ᱩᱱ ᱫᱚ ᱟᱵᱚᱣᱟᱜ ᱱᱚᱣᱟ ᱥᱟᱢᱟᱡᱤᱠ ᱵᱤᱪᱟᱹᱨ ᱟᱪᱟᱨ ᱫᱚ ᱵᱟᱝ ᱪᱟᱞᱟᱜᱼᱟ᱾ ᱱᱚᱜᱼᱚ ᱱᱚᱝᱠᱟ᱾ ᱢᱮᱱᱠᱷᱟᱱ ᱱᱚᱜᱼᱚ ᱱᱚᱣᱟ ᱡᱟᱦᱟᱸ ᱯᱮᱥᱟ ᱠᱟᱹᱱᱩᱱ, ᱱᱚᱣᱟ ᱡᱩᱫᱤ ᱯᱩᱨᱟᱹᱯᱩᱨᱤ ᱞᱟᱹᱜᱩ ᱜᱟᱱᱚᱜᱼᱟ, ᱡᱩᱫᱤ ᱞᱟᱹᱜᱩᱜᱼᱟ, ᱮᱱᱠᱷᱟᱱ ᱫᱚᱢ ᱞᱟᱹᱭᱮᱫᱼᱟ, ᱱᱚᱣᱟ ᱨᱮᱫᱚ ᱟᱵᱚᱣᱟᱜ ᱡᱟᱦᱟᱸ ᱪᱚᱞ ᱦᱤᱡᱩᱜ ᱠᱟᱱ ᱡᱟᱦᱟᱸ ᱥᱟᱥᱚᱱ ᱵᱮᱵᱚᱥᱛᱷᱟ ᱢᱮᱱᱟᱜ, ᱤᱱᱟᱹ ᱫᱚ ᱟᱹᱭᱤᱱᱟᱜ ᱢᱮᱫ ᱛᱮᱦᱚᱸ ᱟᱹᱰᱤ ᱵᱟᱹᱲᱛᱤ, ᱦᱮᱸ, ᱢᱤᱫᱴᱮᱱ ᱢᱚᱨᱡᱟᱫᱟᱭ ᱧᱟᱢᱟ᱾ ᱢᱚᱨᱡᱟᱫᱟᱭ ᱧᱟᱢᱟ᱾ ᱦᱮᱸ, ᱥᱩᱫᱷᱩ ᱢᱚᱨᱡᱟᱫᱟ ᱥᱟᱶᱛᱮ ᱠᱟᱹᱣᱰᱤ ᱟᱹᱨᱤ ᱫᱟᱲᱮ, ᱱᱚᱜᱼᱚ ᱱᱚᱣᱟ ᱡᱩᱫᱤ ᱧᱟᱢᱟᱭ, ᱮᱸᱰᱮᱠᱷᱟᱱ ᱫᱚ ᱟᱵᱚᱣᱟᱜ ᱞᱟᱦᱟᱱᱛᱤ ᱱᱟᱱᱟ ᱦᱩᱱᱟᱹᱨ ᱯᱟᱦᱴᱟ ᱛᱮ, ᱚᱞᱚᱜ ᱯᱟᱲᱦᱟᱣ ᱟᱫᱚ ᱱᱤᱭᱟᱹ ᱠᱟᱹᱱᱩᱱ ᱨᱮᱫᱚ ᱤᱱᱟᱹ ᱥᱤᱥᱴᱮᱢ ᱨᱮᱜᱮ ᱟᱨᱦᱚᱸ ᱫᱤᱞ ᱫᱟᱲᱮ ᱮᱢ ᱠᱟᱜ ᱨᱮᱱᱟᱜ ᱠᱟᱛᱷᱟ ᱞᱟᱹᱭ ᱟᱠᱟᱱᱟ᱾ ᱞᱟᱹᱭ ᱟᱠᱟᱱᱟ᱾ ᱚᱱᱟ ᱞᱮᱠᱟᱛᱮ ᱚᱱᱟ ᱫᱚ ᱟᱵᱚᱣᱟᱜ ᱦᱚᱠ ᱠᱟᱱᱟ᱾ ᱚᱱᱟ ᱟᱹᱭᱤᱱ ᱞᱟᱹᱜᱩ ᱞᱮᱱᱠᱷᱟᱱ ᱫᱚ ᱟᱵᱚᱣᱟᱜ ᱱᱚᱣᱟ ᱟᱛᱳ ᱚᱲᱟᱜ ᱨᱮ ᱱᱚᱜᱼᱚᱭ ᱡᱮ ᱯᱨᱚᱥᱟᱥᱚᱱ, ᱱᱚᱣᱟ ᱟᱨᱚ ᱠᱮᱴᱮᱡᱚᱜᱼᱟ, ᱟᱨᱚ ᱵᱷᱟᱜᱮ ᱛᱮᱵᱚᱱ ᱞᱟᱦᱟ ᱫᱟᱲᱮᱭᱟᱜᱼᱟ᱾ ᱟᱨ ᱢᱮᱱᱠᱷᱟᱱ ᱚᱱᱟ ᱵᱟᱹᱱᱩᱜ ᱨᱮᱦᱚᱸ ᱟᱵᱚᱣᱟᱜ ᱟᱛᱳ, ᱟᱵᱚᱣᱟᱜ ᱮᱞᱟᱠᱟ, ᱟᱵᱚᱣᱟᱜ ᱱᱚᱜᱼᱚᱭ ᱡᱮ ᱥᱟᱢᱟᱡᱤᱠ ᱥᱤᱥᱴᱮᱢ ᱱᱤᱛ ᱫᱷᱟᱹᱵᱤᱡ ᱛᱚᱞ ᱢᱮᱱᱟᱜᱼᱟ, ᱮᱱᱦᱚᱸ ᱟᱵᱚ ᱫᱚ ᱥᱟᱶᱛᱟ ᱫᱚ ᱴᱷᱤᱠ ᱜᱮᱵᱚᱱ ᱫᱚᱦᱚ ᱤᱫᱤᱭᱮᱫᱟ᱾ ᱴᱷᱤᱠ ᱜᱮᱵᱚᱱ ᱫᱚᱦᱚ ᱤᱫᱤᱭᱮᱫᱟ᱾ ᱠᱤᱪᱷᱩ ᱠᱤᱪᱷᱩ ᱥᱤᱰᱩᱞᱰ ᱮᱨᱤᱭᱟᱥ ᱠᱚᱨᱮ ᱫᱚ ᱱᱚᱣᱟ ᱫᱚ ᱟᱹᱭᱤᱱ ᱛᱮ ᱞᱟᱹᱜᱩ ᱩᱛᱟᱹᱨ ᱟᱠᱟᱱᱟ᱾ ᱦᱮᱸ, ᱦᱮᱸ᱾ ᱦᱳᱭ, ᱟᱹᱰᱤ ᱱᱟᱯᱟᱭ ᱠᱟᱛᱷᱟ᱾ ᱱᱤᱛᱚᱜ ᱫᱚ ᱱᱚᱣᱟ ᱞᱟᱹᱭ ᱛᱟᱞᱟᱝ ᱢᱮ ᱡᱮ ᱱᱚᱜᱼᱚᱭ ᱡᱮ ᱟᱵᱚᱣᱟᱜ ᱡᱟᱦᱟᱸ ᱚᱱᱟ ᱥᱟᱥᱚᱱᱛᱟᱹᱨᱤ ᱡᱟᱦᱟᱸ ᱵᱮᱵᱚᱥᱛᱷᱟ ᱢᱮᱱᱟᱜ ᱫᱚ ᱟᱛᱳ ᱚᱲᱟᱜ ᱨᱮ, ᱱᱚᱜᱼᱚ ᱱᱚᱣᱟ ᱠᱚ ᱱᱤᱛᱚᱜᱟᱜ ᱡᱩᱜᱽ ᱞᱮᱠᱟᱛᱮ ᱟᱢ ᱪᱮᱫ ᱱᱚᱝᱠᱟᱢ ᱦᱩᱫᱤᱥᱟ ᱡᱮ ᱟᱫᱚᱢ ᱟᱫᱚᱢ ᱴᱷᱮᱱ ᱫᱚ, ᱟᱫᱚᱢ ᱟᱫᱚᱢ ᱵᱤᱥᱚᱭ ᱵᱟᱵᱚᱫ ᱛᱮᱫᱚ ᱟᱵᱚ ᱱᱟᱣᱟ ᱵᱷᱟᱵᱽᱛᱮ ᱱᱚᱣᱟ ᱠᱚ ᱥᱩᱫᱷᱟᱹᱨ ᱦᱩᱭᱩᱜᱼᱟ, ᱥᱩᱥᱟᱹᱨ ᱦᱩᱭᱩᱜᱼᱟ, ᱚᱠᱟ ᱠᱚᱴᱷᱮᱱ ᱫᱚ ᱱᱟᱥᱮᱱᱟᱜ ᱵᱚᱱᱚᱫᱚᱞ ᱟᱹᱜᱩᱭ ᱦᱩᱭᱩᱜᱼᱟ, ᱪᱮᱫ ᱞᱮᱠᱟᱢ ᱵᱷᱟᱹᱵᱤᱭᱟ? ᱚᱠᱛᱚ ᱜᱮ ᱟᱵᱚ ᱫᱚ ᱠᱤᱪᱷᱩ ᱠᱤᱪᱷᱩ ᱵᱚᱱᱚᱫᱚᱞ ᱫᱚ ᱟᱹᱜᱩᱭᱮᱫ ᱜᱮᱭᱟ᱾ ᱚᱠᱛᱚ ᱜᱮ᱾ ᱪᱮᱫ ᱞᱮᱠᱟ ᱱᱚᱜᱼᱚᱭ ᱡᱮ ᱵᱤᱦᱟᱹ ᱵᱟᱯᱞᱟ ᱨᱮ ᱯᱟᱹᱦᱤᱞ ᱥᱟᱸᱜᱮ ᱥᱚᱢᱚᱭ ᱛᱟᱦᱮᱸ ᱠᱟᱱᱟ, ᱟᱛᱷᱟᱢ ᱥᱚᱢᱚᱭ, ᱩᱱ ᱫᱚ ᱟᱹᱰᱤ ᱥᱚᱢᱚᱭ ᱟᱛᱮᱫ ᱠᱚ ᱠᱟᱹᱢᱤ ᱠᱟᱱ ᱛᱟᱦᱮᱸᱫ᱾ ᱱᱟᱦᱟᱜ ᱡᱩᱜᱽ ᱫᱚ ᱠᱟᱹᱢᱤ ᱢᱤᱫ ᱫᱤᱱ ᱛᱮᱜᱮ ᱠᱚ ᱠᱟᱹᱢᱤ ᱥᱟᱹᱛᱮᱜᱼᱟ᱾ ᱛᱚ ᱚᱱᱟ ᱞᱮᱠᱟᱛᱮ ᱱᱚᱜᱼᱚᱭ ᱡᱮ ᱟᱛᱳ ᱢᱚᱬᱮ ᱦᱚᱲᱟᱜ ᱠᱟᱹᱢᱤ ᱦᱚᱸ ᱟᱹᱰᱤ ᱠᱷᱟᱴᱚ ᱟᱠᱟᱱᱟ᱾ ᱠᱚ ᱢᱟᱱᱟᱣ ᱦᱚᱸᱠᱚ ᱢᱟᱱᱟᱣᱮᱫ ᱛᱟᱵᱚᱱᱟ᱾ ᱢᱟᱱᱟᱣ ᱵᱟᱛᱟᱣ ᱢᱟᱱᱟᱣ ᱛᱮᱠᱚ ᱵᱟᱫᱽᱫᱷᱚᱜ ᱠᱟᱱᱟ, ᱯᱚᱨᱤᱥᱛᱷᱤᱛᱤ ᱞᱮᱠᱟᱛᱮ ᱥᱩᱵᱤᱫᱷᱟᱜ ᱠᱟᱱᱟ᱾ ᱯᱟᱹᱦᱤᱞ ᱪᱮᱫ ᱞᱮᱠᱟ, ᱡᱮᱢᱚᱱ ᱪᱷᱟᱢᱰᱟ ᱠᱚ ᱛᱚᱞᱟ, ᱦᱟᱱᱟ ᱵᱤᱨ ᱠᱷᱚᱱ ᱰᱟᱹᱨ ᱠᱚᱠᱚ ᱢᱟᱜ ᱟᱹᱜᱩᱭᱟ, ᱪᱷᱟᱢᱰᱟ ᱠᱚ ᱛᱚᱞᱟ᱾ ᱱᱟᱦᱟᱜ ᱡᱩᱜᱽ ᱫᱚ ᱟᱫᱚ ᱰᱟᱹᱨ ᱢᱟᱜ ᱫᱚ ᱡᱮᱱᱚ ᱪᱟᱵᱟ ᱟᱠᱟᱱ ᱞᱮᱠᱟ᱾ ᱢᱤᱫᱴᱟᱝ ᱜᱟᱱ ᱰᱟᱹᱨ ᱠᱚ ᱮᱢ ᱮᱫᱟ, ᱵᱟᱹᱠᱤ ᱫᱚ ᱯᱮᱱᱰᱮᱞ ᱜᱮᱠᱚ ᱠᱚᱨᱟᱣᱮᱫᱼᱟ᱾ ᱡᱚᱛᱚ ᱨᱮᱜᱮ ᱚᱱᱟ ᱤᱥᱤᱱ ᱵᱟᱥᱟᱝ ᱦᱚᱸ ᱟᱛᱳ 16 ᱟᱱᱟ ᱠᱚ ᱤᱥᱤᱱᱮᱫᱼᱟ, ᱱᱤᱛ ᱫᱚ ᱠᱮᱴᱟᱨᱤᱝ ᱠᱚ ᱟᱹᱜᱩᱭᱮᱫ ᱠᱚᱣᱟ ᱱᱟᱱᱟ ᱨᱚᱠᱚᱢ᱾ ᱛᱚ ᱟᱫᱚ ᱱᱚᱜᱼᱚᱭ ᱡᱮ 16 ᱟᱱᱟ ᱠᱟᱹᱢᱤ ᱫᱚ ᱟᱹᱰᱤ ᱩᱛᱟᱹᱨ ᱟᱹᱨᱩ ᱯᱷᱮᱨᱟᱜ ᱠᱟᱱ ᱜᱮᱭᱟ, ᱟᱨ ᱡᱚᱛᱚ ᱠᱷᱮᱛᱨᱚ ᱨᱮᱜᱮ᱾ ᱟᱨ ᱟᱹᱨᱩ ᱯᱷᱮᱨᱟᱜᱼᱟ ᱢᱮᱱᱛᱮ ᱡᱚᱛᱚ ᱜᱮᱵᱚᱱ ᱟᱹᱨᱩᱭᱟ, ᱮᱢᱚᱱ ᱫᱚ ᱵᱟᱝᱟ᱾ ᱵᱟᱦᱟ ᱵᱚᱸᱜᱟ ᱥᱚᱢᱚᱭ ᱫᱚ ᱵᱟᱦᱟ ᱵᱚᱱ ᱮᱱᱮᱡ ᱥᱮᱨᱮᱧᱟ, ᱵᱟᱦᱟ ᱵᱚᱱ ᱫᱚᱱᱟ, ᱢᱮᱱᱠᱷᱟᱱ ᱮᱴᱟᱜ ᱫᱚ ᱵᱟᱵᱚᱱ ᱪᱟᱹᱞᱩᱭᱟ᱾ ᱥᱚᱨᱦᱟᱭ ᱨᱮᱫᱚ ᱥᱚᱨᱦᱟᱭ ᱜᱮ, ᱛᱚᱵᱮ ᱥᱚᱨᱦᱟᱭ ᱞᱮᱠᱟ ᱵᱩᱡᱷᱟᱹᱜᱼᱟ᱾ ᱛᱚ ᱚᱱᱟ ᱞᱮᱠᱟᱛᱮ ᱚᱱᱟ ᱠᱚ ᱧᱮᱞ ᱞᱟᱹᱜᱤᱫ ᱛᱮᱫᱚ ᱟᱵᱚᱨᱮᱱ ᱱᱩᱠᱩ ᱢᱚᱬᱮ ᱦᱚᱲ ᱫᱚ ᱞᱟᱹᱠᱛᱤ ᱠᱟᱱ ᱜᱮᱭᱟ ᱠᱚ᱾ ᱡᱟᱦᱟᱸ ᱠᱚᱨᱮ ᱦᱤᱨᱤᱡ ᱯᱟᱹᱥᱤᱨ ᱞᱮᱱᱠᱷᱟᱱ ᱧᱮᱞ ᱥᱟᱢᱴᱟᱣ ᱫᱚᱨᱠᱟᱨ᱾ ᱵᱟᱯᱞᱟ ᱥᱚᱢᱚᱭ ᱵᱟᱯᱞᱟ ᱵᱚᱱ ᱥᱮᱨᱮᱧᱟ, ᱵᱟᱝ ᱠᱟᱛᱮ ᱰᱤᱡᱮ ᱵᱟᱡᱟᱣ ᱮᱫᱟ ᱠᱤ ᱚᱨᱠᱮᱥᱴᱨᱟ ᱠᱤ ᱪᱷᱟᱯᱚᱞ ᱮᱢᱟᱱ ᱛᱮᱭᱟᱜ᱾ ᱟᱨ ᱱᱚᱣᱟ ᱦᱚᱸ ᱠᱟᱞᱪᱟᱨᱟᱞ ᱢᱤᱫᱴᱟᱝ ᱟᱵᱚᱣᱟᱜ ᱚᱵᱚᱠᱠᱷᱚᱭ ᱢᱤᱫᱴᱟᱝ᱾ ᱟᱪᱪᱷᱟ, ᱮᱱᱠᱷᱟᱱ ᱟᱢ ᱫᱚᱢ ᱞᱟᱹᱭᱮᱫᱼᱟ ᱡᱮ ᱱᱤᱛᱚᱜᱟᱜ ᱡᱩᱜᱽ ᱨᱮ ᱛᱤᱸᱜᱩ ᱠᱟᱛᱮ ᱱᱩᱠᱩ ᱡᱟᱦᱟᱸᱭ ᱢᱚᱬᱮ ᱦᱚᱲ ᱢᱮᱱᱟᱜ ᱠᱚ ᱥᱮ ᱟᱛᱳ ᱛᱟᱹᱨᱤ ᱥᱟᱥᱚᱱ ᱵᱮᱵᱚᱥᱛᱷᱟ ᱨᱮ ᱡᱟᱦᱟᱸᱭ ᱜᱟᱹᱞᱤᱢ ᱠᱚ ᱢᱮᱱᱟᱜ ᱠᱚ, ᱱᱩᱠᱩᱣᱟᱜ ᱟᱨᱦᱚᱸ ᱟᱸᱜᱤᱵᱷᱟᱨ ᱵᱟᱹᱲᱛᱤ ᱟᱠᱟᱱᱟ᱾ ᱱᱤᱭᱟᱹ ᱠᱚᱦᱚᱸ ᱩᱱᱠᱩ ᱢᱮᱫ ᱞᱩᱛᱩᱨ ᱞᱟᱜᱟᱣ ᱠᱚᱣᱟ, ᱛᱟᱭ ᱛᱚ? ᱟᱪᱪᱷᱟ, ᱱᱚᱝᱠᱟ ᱦᱚᱸ ᱧᱮᱞ ᱵᱟᱲᱟᱜ ᱜᱮᱭᱟ ᱢᱤᱫ ᱵᱟᱨ ᱟᱛᱳ ᱨᱮ, ᱡᱮ ᱚᱠᱟ ᱚᱠᱟ ᱮᱨᱤᱭᱟ ᱠᱚᱨᱮ ᱫᱚ ᱢᱤᱫᱴᱮᱱ ᱯᱤᱲᱦᱤ ᱠᱷᱚᱱ ᱟᱨ ᱢᱤᱫᱴᱮᱱ ᱯᱤᱲᱦᱤ ᱩᱱᱠᱩ ᱠᱚᱜᱮ ᱜᱟᱹᱞᱤᱢ ᱠᱚ ᱵᱟᱪᱷᱟᱣᱚᱜ ᱠᱟᱱᱟ᱾ ᱟᱪᱪᱷᱟ᱾ ᱟᱠᱚᱣᱟᱜ ᱯᱤᱲᱦᱤ ᱨᱮᱜᱮ ᱢᱟᱹᱡᱷᱤ ᱱᱤᱭᱟᱹ ᱯᱚᱫᱽ ᱫᱚ ᱪᱚᱞ ᱦᱤᱡᱩᱜ ᱠᱟᱱᱟ, ᱩᱱᱤ ᱨᱮᱱ ᱦᱚᱯᱚᱱ ᱛᱮᱫ ᱢᱟᱹᱡᱷᱤᱜ ᱠᱟᱱᱟ, ᱩᱱᱤ ᱨᱮᱱ ᱦᱚᱯᱚᱱ ᱛᱮᱫ ᱮ ᱯᱟᱨᱜᱟᱱᱟᱜ ᱠᱟᱱᱟ, ᱚᱱᱠᱟ ᱢᱤᱫᱴᱮᱱ ᱪᱚᱞ ᱦᱤᱡᱩᱜ ᱠᱟᱱᱟ, ᱱᱚᱝᱠᱟ ᱦᱚᱸ ᱧᱮᱞᱚᱜᱚᱜ ᱠᱟᱱᱟ᱾ ᱱᱚᱣᱟ ᱫᱚ ᱠᱤ ᱟᱵᱚᱣᱟᱜ ᱟᱹᱨᱤ ᱨᱮ ᱢᱮᱱᱟᱜ ᱟᱠᱟᱫᱟ? ᱱᱚᱣᱟ ᱫᱚ ᱥᱩᱫᱷᱟᱹᱨ ᱨᱮᱱᱟᱜ ᱞᱟᱹᱠᱛᱤ ᱢᱮᱱᱟᱜ ᱟᱠᱟᱫᱟ ᱥᱮ ᱵᱟᱝᱟ? ᱦᱳᱭ, ᱟᱵᱚᱣᱟᱜ ᱱᱤᱛᱟᱜ ᱡᱩᱜᱽ ᱨᱮᱫᱚ, ᱜᱚᱱᱚᱛᱚᱱᱛᱨᱚ ᱡᱩᱜᱽ ᱨᱮ, ᱟᱵᱚ ᱫᱚ ᱟᱛᱳ 16 ᱟᱱᱟ ᱠᱷᱚᱱ ᱩᱯᱚᱡᱩᱠᱛᱚ ᱦᱚᱲ ᱵᱚᱱ ᱵᱟᱪᱷᱟᱣ ᱠᱚᱣᱟ᱾ ᱟᱨ ᱱᱟᱦᱟᱜ ᱡᱩᱜᱽ ᱞᱮᱠᱟᱛᱮ ᱱᱚᱣᱟ ᱫᱚ ᱱᱚᱝᱠᱟ ᱜᱮ ᱢᱟᱱᱟᱣ ᱵᱟᱛᱟᱣ ᱨᱮᱱᱟᱜ ᱞᱟᱹᱠᱛᱤ ᱠᱟᱱᱟ᱾ ᱢᱮᱱᱠᱷᱟᱱ ᱞᱟᱦᱟ ᱫᱤᱱ ᱨᱮᱱᱟᱜ ᱪᱮᱫ ᱪᱤᱠᱟᱹᱜ ᱠᱟᱱᱟ, ᱚᱱᱮ ᱡᱮ ᱡᱟᱦᱟᱸ ᱜᱷᱟᱨᱚᱸᱡᱽ ᱨᱮ ᱱᱩᱠᱩ ᱫᱚ ᱢᱟᱹᱡᱷᱤ ᱵᱚᱝᱥᱚ, ᱛᱟᱦᱞᱮ ᱩᱱᱠᱩ ᱫᱚ ᱢᱟᱹᱡᱷᱤ ᱠᱷᱮᱢ ᱠᱚᱠᱚ ᱦᱟᱹᱴᱤᱧ ᱟᱠᱟᱫ ᱠᱚᱣᱟ᱾ ᱟᱨ ᱚᱱᱟ ᱦᱟᱥᱟ ᱠᱚ ᱡᱮᱦᱮᱛᱩ ᱠᱚ ᱡᱚᱢ ᱮᱫᱟ, ᱟᱫᱚ ᱚᱱᱟ ᱛᱚ ᱢᱤᱫᱴᱟᱝ ᱠᱟᱹᱢᱤ ᱦᱚᱸ ᱠᱟᱱᱟ, ᱟᱨ ᱡᱮ ᱢᱟᱹᱡᱷᱤ ᱢᱤᱫᱴᱟᱝ ᱫᱟᱭᱤᱛᱛᱚ, ᱛᱟᱦᱞᱮ ᱩᱱᱠᱩ ᱵᱚᱝᱥᱚ ᱠᱷᱚᱱ ᱜᱮ ᱢᱤᱫᱴᱟᱝ ᱮ ᱢᱟᱹᱡᱷᱤ ᱦᱚᱪᱚᱣᱟᱱ᱾ ᱟᱨ ᱵᱚᱝᱥᱚ ᱯᱚᱨᱚᱢᱯᱚᱨᱟ ᱢᱤᱫᱴᱟᱝ ᱥᱤᱥᱴᱮᱢ ᱦᱤᱡᱩᱜ ᱠᱟᱱᱟ᱾ ᱟᱫᱚ ᱡᱩᱫᱤ ᱧᱮᱞᱚᱜᱼᱟ ᱩᱱᱠᱩ ᱵᱚᱝᱥᱚ ᱨᱮ ᱚᱱᱠᱟ ᱩᱯᱚᱡᱩᱠᱛᱚ ᱦᱚᱲ ᱵᱟᱹᱱᱩᱜ ᱠᱚᱣᱟ, ᱛᱟᱦᱚᱞᱮ ᱠᱷᱟᱱ ᱫᱚ ᱮᱴᱟᱜ ᱡᱟᱭᱜᱟ, ᱮᱴᱟᱜ ᱛᱷᱚᱠ ᱨᱮᱱ, ᱮᱴᱟᱜ ᱯᱟᱹᱨᱤᱥ ᱨᱮᱱ ᱦᱚᱸ ᱟᱵᱚ ᱫᱚᱵᱚᱱ ᱢᱟᱹᱡᱷᱤ ᱫᱟᱲᱮᱭᱟᱠᱚᱣᱟ᱾ ᱱᱟᱦᱟᱜ ᱡᱩᱜᱽ ᱞᱮᱠᱟᱛᱮ ᱱᱚᱣᱟ ᱫᱚ ᱡᱩᱜᱽ ᱨᱮᱱᱟᱜ ᱫᱟᱹᱵᱤ ᱠᱟᱱᱟ, ᱠᱚᱨᱟᱣ ᱦᱚᱸᱠᱚ ᱠᱚᱨᱟᱣᱮᱫ ᱠᱚᱣᱟ᱾ ᱟᱨ ᱱᱤᱝᱠᱟᱹ ᱠᱟᱛᱮᱫ ᱦᱚᱸ ᱠᱚ ᱛᱚᱞ ᱮᱫᱟ᱾ ᱦᱳᱭ᱾ ᱱᱤᱭᱟᱹ ᱥᱚᱸᱜᱮ ᱛᱮ ᱟᱹᱨᱩ ᱯᱷᱮᱨᱟᱣ ᱵᱷᱤᱛᱨᱤ ᱨᱮ ᱟᱵᱚ ᱯᱨᱚᱥᱟᱥᱚᱱ ᱨᱮᱱᱟᱜ ᱡᱚᱛᱚ ᱨᱚᱠᱚᱢ ᱠᱚ ᱠᱟᱹᱢᱤᱭᱮᱫ ᱛᱟᱵᱚᱱᱟ, ᱢᱮᱱᱠᱷᱟᱱ ᱢᱤᱫᱴᱟᱝ ᱠᱟᱹᱢᱤ ᱱᱟᱦᱟᱜ ᱫᱤᱱ ᱞᱮᱠᱟᱛᱮ ᱦᱩᱫᱤᱥ ᱞᱟᱹᱠᱛᱤ ᱠᱟᱱᱟ᱾ ᱚᱱᱟ ᱫᱚ ᱠᱟᱹᱣᱰᱤ ᱟᱹᱨᱤ ᱫᱟᱲᱮ᱾ ᱟᱵᱚ ᱟᱛᱳ ᱟᱛᱳ, ᱟᱛᱳ 16 ᱟᱱᱟ ᱡᱩᱫᱤ ᱢᱤᱫᱴᱟᱝ ᱠᱟᱹᱣᱰᱤ ᱵᱮᱝᱠ ᱛᱟᱦᱮᱸ ᱠᱚᱜᱼᱟ, ᱡᱚᱛᱚ ᱠᱚᱛᱮ ᱡᱩᱫᱤ ᱪᱟᱸᱫᱚ ᱪᱟᱸᱫᱚ ᱱᱤᱱᱟᱹᱜ ᱜᱟᱱ ᱡᱟᱦᱟᱸᱭ ᱡᱟᱦᱟᱸ ᱛᱤᱱᱟᱹᱜ ᱮ ᱫᱟᱲᱮᱭᱟᱜ, ᱢᱤᱫᱴᱟᱝ ᱠᱟᱹᱣᱰᱤ ᱢᱩᱨᱟᱹᱭ ᱡᱩᱫᱤ ᱵᱚᱱ ᱛᱚᱞ ᱫᱟᱲᱮᱭᱟᱜᱼᱟ, ᱮᱸᱰᱮᱠᱷᱟᱱ ᱟᱛᱳ ᱨᱮᱱᱟᱜ ᱱᱟᱱᱟ ᱦᱩᱱᱟᱹᱨ ᱞᱟᱹᱠᱛᱤ ᱨᱮ ᱱᱚᱝᱠᱟ ᱯᱷᱟᱱᱰ ᱡᱩᱫᱤ ᱵᱚᱱ ᱛᱮᱭᱟᱨ ᱫᱟᱲᱮᱭᱟᱜᱼᱟ, ᱱᱩᱠᱩ ᱟᱛᱳ ᱢᱚᱬᱮ ᱦᱚᱲ 16 ᱟᱱᱟ ᱛᱮ, ᱱᱟᱦᱟᱜ ᱫᱤᱱ ᱨᱮ ᱱᱚᱣᱟ ᱫᱚ ᱟᱹᱰᱤ ᱢᱟᱨᱟᱝ ᱢᱤᱫᱴᱟᱝ ᱫᱟᱲᱮ ᱦᱩᱭ ᱫᱟᱲᱮᱭᱟᱛᱟᱵᱚᱱᱟ᱾ ᱢᱤᱫᱴᱟᱝ ᱠᱟᱛᱷᱟ ᱞᱟᱹᱭ ᱵᱩᱡᱷᱟᱹᱣᱤᱧ ᱠᱟᱱᱟ, ᱡᱟᱦᱟᱸ ᱫᱚ ᱟᱵᱚᱣᱟᱜ ᱯᱟᱹᱦᱤᱞ ᱫᱤᱱ ᱛᱟᱦᱮᱸ ᱠᱟᱱᱟ ᱪᱟᱹᱣᱨᱤᱭᱟᱹ ᱢᱮᱞᱟ ᱥᱮ ᱢᱟᱹᱡᱷᱤ ᱛᱷᱟᱱ ᱪᱟᱹᱣᱨᱤᱭᱟᱹ ᱢᱮᱞᱟ᱾ ᱚᱱᱟ ᱠᱚᱨᱮ ᱱᱤᱛᱚᱜ ᱟᱹᱰᱤ ᱡᱟᱭᱜᱟ ᱜᱮ ᱦᱟᱹᱥᱩᱲ ᱟᱠᱟᱱᱟ, ᱧᱩᱛᱩᱢ ᱢᱮᱱᱟᱜ ᱨᱮᱦᱚᱸ ᱫᱩᱲᱩᱵ ᱵᱟᱠᱚ ᱫᱩᱲᱩᱵ ᱠᱟᱱᱟ ᱚᱱᱠᱟ ᱞᱮᱠᱟ᱾ ᱱᱚᱜᱼᱚᱭ ᱡᱮ ᱫᱤᱥᱚᱢ ᱨᱮ ᱪᱮᱫ ᱪᱟᱞᱟᱜ ᱠᱟᱱᱟ ᱵᱟᱝ ᱪᱟᱞᱟᱜ ᱠᱟᱱᱟ, ᱥᱚᱨᱠᱟᱨᱤ ᱪᱮᱫ ᱠᱚ ᱥᱩᱡᱳᱜᱽ ᱥᱩᱵᱤᱫᱷᱟ ᱢᱮᱱᱟᱜᱼᱟ, ᱨᱩᱣᱟᱹ ᱦᱟᱹᱥᱩ, ᱚᱞᱚᱜ ᱯᱟᱲᱦᱟᱣ ᱥᱮ ᱪᱟᱥ ᱟᱵᱟᱫ ᱮᱢᱟᱱ ᱛᱮᱭᱟᱜ ᱨᱮᱱᱟᱜ, ᱱᱚᱣᱟ ᱪᱟᱹᱣᱨᱤᱭᱟᱹ ᱢᱮᱞᱟ ᱨᱮ ᱡᱩᱫᱤ ᱫᱩᱲᱩᱵ ᱠᱟᱛᱮᱫ ᱜᱟᱞᱚᱪ ᱠᱚ ᱥᱮᱱᱚᱜᱼᱟ, ᱟᱛᱳ ᱦᱚᱲ ᱟᱛᱮᱫ ᱦᱚᱸ ᱱᱚᱣᱟ ᱠᱚ ᱡᱩᱫᱤ ᱵᱚᱱ ᱪᱟᱨᱪᱟᱣᱟ ᱡᱮ ᱥᱚᱨᱠᱟᱨᱟᱜ ᱪᱮᱫ ᱠᱚ ᱥᱩᱡᱳᱜᱽ ᱥᱩᱵᱤᱫᱷᱟ ᱦᱤᱡᱩᱜ ᱠᱟᱱᱟ, ᱟᱨ ᱪᱮᱫ ᱠᱚ ᱵᱩᱜᱤ ᱵᱟᱹᱲᱤᱡ ᱵᱚᱱ ᱧᱟᱢ ᱫᱟᱲᱮᱭᱟᱜᱼᱟ ᱥᱮ ᱵᱟᱝ, ᱚᱱᱟ ᱞᱮᱠᱟᱛᱮ ᱢᱟᱡᱷᱮ ᱢᱟᱡᱷᱮ ᱚᱱᱟ ᱪᱟᱹᱣᱨᱤᱭᱟᱹ ᱢᱮᱞᱟ ᱫᱩᱯᱲᱩᱵ ᱠᱚᱦᱚᱸ ᱱᱩᱠᱩ ᱟᱛᱳ ᱢᱚᱬᱮ ᱦᱚᱲᱟᱜ ᱢᱤᱫᱴᱟᱝ ᱟᱹᱰᱤ ᱢᱟᱨᱟᱝ ᱫᱟᱭᱤᱛᱛᱚ ᱨᱮᱱᱟᱜ ᱠᱟᱹᱢᱤ ᱠᱟᱱᱟ᱾ ᱮᱱᱠᱷᱟᱱ ᱟᱢ ᱫᱚ ᱯᱟᱥᱮᱡ ᱱᱤᱭᱟᱹᱢ ᱞᱟᱹᱭ ᱞᱟᱹᱜᱤᱫᱚᱜ ᱠᱟᱱᱟ ᱡᱮ ᱱᱤᱛᱚᱜᱟᱜ ᱵᱚᱫᱚᱞᱚᱜ ᱠᱟᱱ ᱚᱠᱛᱚ ᱞᱮᱠᱟᱛᱮ, ᱱᱤᱛᱚᱜᱟᱜ ᱞᱟᱦᱟᱱᱛᱤ ᱨᱮᱱᱟᱜ ᱡᱩᱜᱽ ᱞᱮᱠᱟᱛᱮ, ᱡᱩᱫᱤ ᱟᱵᱚᱨᱮᱱ ᱱᱩᱠᱩ ᱥᱟᱥᱚᱱ ᱛᱟᱹᱨᱤ ᱨᱮ ᱡᱟᱦᱟᱸᱭ ᱠᱚ ᱢᱮᱱᱟᱜ ᱠᱚ ᱛᱟᱵᱚᱱᱟ, ᱟᱛᱳ ᱛᱟᱹᱨᱤ ᱥᱟᱥᱚᱱ ᱵᱮᱵᱚᱥᱛᱷᱟ ᱨᱮ ᱡᱟᱦᱟᱸᱭ ᱠᱚ ᱢᱮᱱᱟᱜ ᱠᱚ ᱛᱟᱵᱚᱱᱟ, ᱟᱛᱳ ᱢᱚᱬᱮ ᱦᱚᱲ ᱡᱟᱦᱟᱸᱭ ᱠᱚ ᱢᱮᱱᱟᱜ ᱠᱚᱣᱟ, ᱩᱱᱠᱩ ᱡᱩᱫᱤ ᱟᱠᱚᱣᱟᱜ ᱠᱟᱹᱢᱤ ᱨᱮᱱᱟᱜ ᱠᱷᱮᱛᱨᱚ ᱟᱨᱦᱚᱸ ᱡᱩᱫᱤ ᱠᱚ ᱚᱥᱟᱨ ᱧᱚᱜᱟ, ᱦᱳᱭ᱾ ᱟᱨ ᱱᱟᱣᱟ ᱱᱟᱣᱟᱱ ᱟᱺᱜᱤᱵᱷᱟᱨ ᱠᱚ ᱜᱚᱜ ᱞᱟᱹᱜᱤᱫ ᱛᱮᱠᱚ ᱞᱟᱦᱟ ᱦᱤᱡᱩᱜᱼᱟ, ᱮᱱᱠᱷᱟᱱ ᱱᱚᱣᱟ ᱫᱚ ᱟᱨᱦᱚᱸ ᱵᱷᱮᱞᱤᱰ ᱢᱮᱱᱛᱮ, ᱦᱳᱭ, ᱦᱳᱭ᱾ ᱟᱨᱦᱚᱸ ᱚᱠᱛᱚ ᱨᱮᱱᱟᱜ ᱞᱟᱹᱜᱤᱢᱟᱱᱟᱜ ᱢᱮᱱᱛᱮ ᱯᱨᱚᱢᱟᱱᱚᱜᱼᱟ᱾ ᱯᱨᱚᱢᱟᱱᱚᱜᱼᱟ᱾ ᱦᱳᱭ, ᱥᱟᱱᱛᱟᱲ ᱠᱚᱣᱟᱜ ᱟᱛᱳ ᱛᱟᱹᱨᱤ ᱥᱟᱥᱚᱱ ᱵᱮᱵᱚᱥᱛᱷᱟ ᱨᱮᱱᱟᱜ ᱱᱤᱛᱚᱜᱟᱜ ᱦᱚᱵᱤᱜᱚᱛ, ᱱᱤᱭᱟᱹ ᱥᱟᱛᱟᱢ ᱵᱟᱵᱚᱫ ᱛᱮ ᱢᱟᱱᱚᱛᱟᱱ ᱥᱩᱠᱪᱟᱸᱫ ᱥᱚᱨᱮᱱ ᱜᱚᱢᱠᱮ ᱵᱟᱨ ᱫᱤᱱ ᱛᱮ ᱵᱟᱨ ᱦᱟᱹᱴᱤᱧ ᱛᱮ ᱟᱹᱰᱤ ᱟᱭᱢᱟᱢ ᱜᱟᱞᱢᱟᱨᱟᱣ ᱠᱮᱫᱼᱟ, ᱟᱢᱟᱜ ᱫᱤᱥ ᱦᱩᱫᱤᱥ ᱦᱚᱸᱢ ᱫᱚᱦᱚ ᱦᱚᱴᱚ ᱠᱟᱫᱼᱟ᱾ ᱢᱟ ᱥᱟᱱᱛᱟᱲ ᱟᱠᱷᱲᱟ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱥᱟᱱᱛᱟᱲ ᱠᱚᱣᱟᱜ ᱟᱛᱳᱛᱟᱹᱨᱤ ᱥᱟᱥᱚᱱ ᱵᱮᱵᱚᱥᱛᱷᱟ ᱨᱮᱱᱟᱜ ᱱᱤᱛᱚᱜᱟᱜ ᱦᱩᱵᱤᱜᱚᱛ, ᱱᱚᱣᱟ ᱥᱟᱛᱟᱢ ᱵᱟᱵᱚᱛ ᱛᱮ ᱥᱩᱠᱪᱟᱸᱫᱽ ᱥᱚᱨᱮᱱ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱯᱮ ᱟᱸᱡᱚᱢ ᱠᱮᱫᱟ᱾ ᱠᱩᱠᱞᱤ ᱨᱮᱫᱚ ᱛᱟᱦᱮᱸ ᱠᱟᱱᱟᱭ ᱥᱩᱛᱚᱞᱟᱞ ᱥᱚᱨᱮᱱ᱾